ᱡᱚᱦᱟᱨ, ᱤᱧ ᱥᱩᱵᱨᱚᱛ ᱠᱩᱢᱟᱨ᱾ ᱱᱤᱛᱚᱜ ᱟᱯᱮ ᱯᱮ ᱧᱮᱞᱮᱜᱼᱟ ᱵᱤᱨᱵᱟᱦᱟ ᱰᱤᱡᱤᱴᱟᱞ ᱱᱤᱭᱩᱡᱽ ᱥᱟᱶᱛᱮ ᱵᱟᱞᱮ ᱥᱟᱠᱟᱢ᱾ ᱱᱤᱛᱚᱜ ᱤᱧ ᱢᱮᱱᱟᱹᱧᱟ ᱯᱷᱚᱠᱤᱨ ᱢᱳᱦᱚᱱ ᱡᱮᱜᱮᱛ ᱵᱤᱨᱫᱟᱹᱜᱟᱲ ᱨᱮ᱾ ᱛᱮᱦᱮᱧ ᱱᱚᱰᱮ ᱚᱞᱪᱤᱠᱤ 100 ᱥᱮᱨᱢᱟ ᱢᱟᱱᱟᱣ ᱵᱟᱛᱟᱣ ᱥᱟᱶ ᱥᱟᱶᱛᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱢᱩᱴᱷᱟᱹᱱ ᱦᱚᱸᱠᱚ ᱛᱷᱟᱯᱚᱱ ᱞᱮᱫ ᱛᱟᱦᱮᱸᱫ᱾ ᱮᱱᱠᱷᱟᱱ ᱚᱱᱠᱟ ᱞᱮᱠᱟᱛᱮ ᱱᱤᱛᱚᱜ ᱯᱮᱲᱟ ᱞᱮᱠᱟᱛᱮ ᱢᱮᱱᱟᱜ ᱠᱤᱱᱟ ᱡᱟᱦᱟᱸ ᱫᱚ ᱮᱢᱮᱥᱥᱤ ᱵᱤᱮᱰ, ᱡᱟᱦᱟᱸ ᱯᱨᱚᱯᱷᱮᱥᱚᱨ ᱰᱚᱠᱴᱚᱨ ᱡᱚᱛᱤᱱᱫᱨᱚᱱᱟᱛᱷ ᱜᱚᱢᱠᱮ ᱛᱟᱹᱠᱤᱱ ᱱᱚᱰᱮ ᱢᱮᱱᱟᱜ ᱠᱤᱱᱟ᱾ ᱛᱚ ᱟᱹᱠᱤᱱ ᱥᱟᱞᱟᱜ ᱵᱚᱱ ᱨᱚᱯᱚᱲᱟ ᱛᱮᱦᱮᱧᱟᱜ ᱱᱚᱣᱟ ᱡᱟᱦᱟᱸ ᱦᱮᱞᱢᱮᱞ ᱧᱮᱞᱚᱜ ᱠᱟᱱ ᱛᱟᱦᱮᱸᱫ, ᱱᱚᱣᱟ ᱦᱮᱞᱢᱮᱞ ᱱᱤᱛᱚᱜ ᱠᱟᱱ ᱵᱮᱲᱟ ᱨᱮ ᱪᱮᱫᱟᱜ ᱞᱟᱹᱠᱛᱤ ᱠᱟᱱᱟ, ᱚᱱᱟ ᱠᱚ ᱥᱟᱶ ᱥᱟᱶᱛᱮ ᱱᱤᱛᱚᱜ ᱧᱮᱞᱚᱜ ᱠᱟᱱᱟ ᱟᱫᱚ ᱦᱚᱲ ᱠᱚ ᱵᱷᱟᱥᱚᱱ ᱵᱟᱝ ᱠᱚ ᱟᱸᱡᱚᱢ ᱮᱫᱟ᱾ ᱠᱷᱟᱱ ᱪᱤᱠᱤ ᱪᱮᱛᱟᱱ ᱨᱮ ᱡᱟᱦᱟᱸ ᱞᱮᱠᱟ ᱜᱚᱨᱚᱡᱽ ᱫᱩᱞᱟᱹᱲ ᱛᱟᱦᱮᱸ ᱨᱮᱱᱟᱜ ᱠᱟᱛᱷᱟ, ᱢᱮᱱᱠᱷᱟᱱ ᱚᱱᱠᱟ ᱜᱚᱨᱚᱡᱽ ᱫᱩᱞᱟᱹᱲ ᱵᱟᱹᱪᱩᱜ ᱟᱹᱱᱤᱡ᱾ ᱚᱱᱟ ᱠᱚ ᱥᱟᱶ ᱥᱟᱶᱛᱮ ᱢᱮᱱᱠᱷᱟᱱ ᱠᱚᱞᱮᱡᱽ ᱠᱚᱨᱮ ᱡᱟᱦᱟᱸᱭ ᱠᱚ ᱯᱟᱲᱦᱟᱜ ᱠᱟᱱᱟ, ᱢᱮᱱᱠᱷᱟᱱ ᱩᱱᱠᱩ ᱚᱱᱟ ᱜᱚᱨᱚᱡᱽ ᱫᱩᱞᱟᱹᱲ ᱠᱚ ᱟᱹᱜᱩᱭᱮᱫᱼᱟ, ᱢᱮᱱᱠᱷᱟᱱ ᱡᱟᱦᱟᱸᱭ ᱟᱹᱛᱩ ᱫᱤᱥᱚᱢ ᱨᱮ ᱡᱟᱦᱟᱸ ᱚᱞ ᱤᱛᱩᱱ ᱟᱥᱲᱟ ᱠᱚᱨᱮ ᱠᱚ ᱚᱞᱚᱜ ᱠᱟᱱᱟ, ᱢᱮᱱᱠᱷᱟᱱ ᱩᱱᱠᱩ ᱚᱱᱠᱟ ᱜᱚᱨᱚᱡᱽ ᱫᱩᱞᱟᱹᱲ ᱵᱟᱝ ᱦᱤᱡᱩᱜ ᱠᱟᱱ ᱛᱟᱠᱚᱣᱟ᱾ ᱮᱱᱠᱷᱟᱱ ᱱᱚᱣᱟ ᱠᱚ ᱪᱮᱛᱟᱱ ᱨᱮ ᱪᱮᱫ ᱞᱮᱠᱟ ᱟᱹᱠᱤᱱ ᱠᱤᱱ ᱞᱟᱹᱭᱟ, ᱟᱹᱠᱤᱱᱟᱜ ᱢᱚᱪᱟ ᱠᱷᱚᱱᱟᱜ ᱵᱚᱱ ᱟᱸᱡᱚᱢᱟ᱾ ᱰᱚᱠᱴᱚᱨ ᱱᱚᱰᱮ ᱡᱚᱛᱤᱱᱫᱨᱚ ᱵᱮᱥᱨᱟ ᱜᱚᱢᱠᱮ ᱛᱟᱹᱠᱤᱱ ᱢᱮᱱᱟᱜ ᱠᱤᱱᱟ᱾ ᱡᱚᱦᱟᱨ᱾ ᱜᱚᱢᱠᱮ, ᱟᱹᱵᱤᱱᱟᱜ ᱩᱯᱨᱩᱢ ᱢᱟ ᱞᱟᱹᱭ ᱢᱟᱧ ᱞᱟᱹᱭ ᱠᱮᱭᱟ, ᱢᱮᱱᱠᱷᱟᱱ ᱛᱮᱦᱮᱧ ᱱᱚᱰᱮ ᱡᱟᱦᱟᱸ ᱦᱩᱭᱩᱜ ᱠᱟᱱᱟ ᱯᱨᱳᱜᱨᱟᱢ, ᱱᱚᱣᱟ ᱯᱨᱳᱜᱨᱟᱢ ᱤᱫᱤ ᱠᱟᱛᱮ ᱟᱹᱵᱤᱱ ᱠᱤᱪᱷᱩᱧ ᱠᱩᱞᱤ ᱧᱚᱜ ᱵᱤᱱᱟ᱾ ᱢᱮᱱᱠᱷᱟᱱ ᱱᱚᱣᱟ ᱪᱮᱫᱟᱜ ᱞᱟᱹᱠᱛᱤ ᱠᱟᱱᱟ? ᱚᱞᱪᱤᱠᱤ 100 ᱥᱮᱨᱢᱟ ᱞᱟᱹᱠᱛᱤ ᱠᱟᱱᱟ, ᱢᱮᱱᱠᱷᱟᱱ ᱛᱮᱦᱮᱧ ᱱᱚᱰᱮ ᱯᱟᱹᱨᱥᱤ ᱥᱤᱧ ᱪᱟᱸᱫᱚ ᱜᱚᱢᱠᱮ ᱛᱟᱹᱠᱤᱱᱟᱜ ᱢᱩᱴᱷᱟᱹᱱ ᱞᱟᱹᱠᱛᱤ ᱠᱟᱱᱟ, ᱢᱮᱱᱠᱷᱟᱱ ᱦᱚᱲ ᱱᱤᱛᱚᱜ ᱫᱚ ᱵᱷᱟᱥᱚᱱ ᱵᱟᱝ ᱠᱚ ᱟᱸᱡᱚᱢᱮᱫᱼᱟ᱾ ᱦᱚᱲ ᱫᱚ ᱟᱠᱚ ᱟᱠᱚᱣᱟᱜ ᱠᱟᱹᱢᱤ ᱨᱮ ᱯᱩᱨᱟᱹ ᱵᱷᱤᱲ ᱢᱮᱱᱟᱜ ᱠᱚᱣᱟ᱾ ᱱᱚᱣᱟ ᱠᱚ ᱪᱮᱛᱟᱱ ᱨᱮ ᱪᱮᱫ? ᱥᱟᱱᱟᱢ ᱠᱚ ᱡᱚᱦᱟᱨ᱾ ᱥᱟᱹᱨᱤᱜᱮ ᱛᱮᱦᱮᱧ ᱡᱟᱦᱟᱸ ᱱᱚᱰᱮ ᱵᱟᱞᱮᱥᱚᱨ ᱞᱮᱠᱟᱱ ᱡᱟᱭᱜᱟ ᱞᱟᱹᱜᱤᱫ ᱫᱚ, ᱱᱚᱰᱮ ᱥᱟᱱᱛᱟᱲ ᱢᱮᱱᱟᱜ ᱠᱚᱜᱮᱭᱟ, ᱵᱟᱹᱱᱩᱜ ᱠᱚᱣᱟ ᱢᱮᱱᱛᱮ ᱚᱱᱠᱟ ᱵᱟᱝᱟ, ᱟᱹᱰᱤ ᱥᱟᱸᱜᱮ ᱜᱮ ᱢᱮᱱᱟᱜ ᱠᱚᱣᱟ᱾ ᱢᱮᱱᱠᱷᱟᱱ ᱱᱚᱰᱮ ᱵᱟᱞᱮᱥᱚᱨ ᱨᱮ ᱛᱮᱦᱮᱧ ᱡᱟᱦᱟᱸ ᱠᱟᱹᱢᱤ ᱦᱚᱨᱟ ᱥᱟᱵ ᱮᱱᱟ, ᱥᱮ ᱱᱚᱰᱮ ᱡᱟᱦᱟᱸ ᱩᱫᱟᱹᱞ ᱮᱱᱟ, ᱱᱚᱣᱟ ᱫᱚ ᱟᱹᱰᱤ ᱢᱟᱨᱟᱝ ᱟᱨ ᱱᱚᱣᱟ ᱫᱚ ᱢᱤᱫᱴᱟᱝ ᱱᱟᱜᱟᱢ ᱨᱮᱱᱟᱜ ᱠᱟᱹᱢᱤ ᱦᱩᱭ ᱟᱠᱟᱱᱟ᱾ ᱪᱮᱫᱟᱜ ᱥᱮ ᱱᱚᱰᱮ ᱫᱚ ᱰᱤᱯᱟᱨᱴᱢᱮᱱᱴ ᱵᱟᱹᱱᱩᱜ ᱟᱹᱱᱤᱡ, ᱢᱤᱫᱴᱟᱝ ᱥᱟᱨᱴᱤᱯᱷᱤᱠᱮᱴ ᱠᱳᱨᱥ ᱞᱮᱠᱟᱛᱮ ᱥᱟᱱᱛᱟᱲᱤ ᱮᱦᱚᱵ ᱟᱠᱟᱱᱟ᱾ ᱟᱨ ᱱᱤᱛᱚᱜ ᱜᱮ ᱩᱱᱤ ᱡᱟᱦᱟᱸ ᱥᱟᱨᱮ ᱞᱟᱹᱭᱮᱫ ᱛᱟᱦᱮᱱ, ᱢᱟᱱᱮ 38 ᱡᱚᱱ ᱠᱚ ᱤᱭᱟᱹ ᱟᱠᱟᱱᱟ, ᱮᱰᱢᱤᱥᱚᱱ ᱟᱠᱟᱱᱟ ᱠᱚ᱾ ᱛᱚ ᱱᱚᱣᱟ ᱦᱚᱸ ᱟᱹᱰᱤ ᱢᱟᱨᱟᱝ ᱠᱟᱛᱷᱟ ᱠᱟᱱᱟ᱾ ᱱᱚᱝᱠᱟ ᱜᱮ ᱦᱤᱡᱩᱜ ᱠᱟᱱ ᱫᱤᱱ ᱨᱮ ᱱᱚᱰᱮ ᱤᱭᱩᱡᱤ ᱦᱚᱸ ᱱᱟᱜ ᱠᱷᱩᱞᱟᱹᱜᱼᱟ, ᱯᱤᱡᱤ ᱦᱚᱸ ᱠᱷᱩᱞᱟᱹᱜᱼᱟ᱾ ᱟᱨ ᱮᱱᱟᱝ ᱜᱮ ᱡᱟᱦᱟᱸ ᱵᱷᱤᱥᱤ ᱥᱟᱨᱮ ᱞᱟᱹᱭᱮᱫ ᱛᱟᱦᱮᱱ ᱱᱟᱜ, ᱮᱢᱳᱭᱩ ᱠᱟᱛᱮ ᱱᱟᱜ ᱱᱚᱰᱮ ᱦᱚᱸ ᱯᱤᱮᱭᱤᱪᱰᱤ ᱪᱟᱞᱟᱜᱼᱟ, ᱚᱱᱟ ᱠᱳᱨᱥ ᱮᱦᱚᱵᱚᱜᱼᱟ᱾ ᱦᱚᱸ, ᱡᱟᱦᱟᱸᱭ ᱯᱟᱹᱴᱷᱩᱣᱟᱹ ᱠᱚᱠᱚ ᱛᱟᱦᱮᱸ ᱫᱚᱦᱚᱜ ᱠᱟᱱᱟ ᱜᱚᱢᱠᱮ, ᱢᱮᱱᱠᱷᱟᱱ ᱩᱱᱠᱩ ᱯᱟᱹᱴᱷᱩᱣᱟᱹ ᱠᱚ ᱟᱹᱰᱤ ᱟᱭᱢᱟ ᱜᱟᱱ ᱠᱚ ᱛᱟᱦᱮᱸ ᱫᱚᱦᱚᱜ ᱠᱟᱱᱟ, ᱢᱮᱱᱠᱷᱟᱱ ᱥᱤᱴ ᱱᱚᱰᱮ ᱠᱚᱢᱚᱜ ᱠᱟᱱᱟ᱾ ᱱᱚᱣᱟ ᱠᱚ ᱪᱮᱛᱟᱱ ᱨᱮ ᱪᱮᱫ ᱞᱮᱠᱟ? ᱥᱤᱴ ᱢᱟ, ᱪᱮᱫ ᱱᱚᱣᱟ ᱯᱟᱲᱦᱟᱣ, ᱦᱳᱭ, ᱦᱳᱭ, ᱯᱟᱲᱦᱟᱣ ᱵᱟᱠᱷᱨᱟ ᱦᱚᱸ᱾ ᱟᱫᱚ ᱱᱚᱣᱟ ᱢᱟ ᱥᱟᱨᱴᱤᱯᱷᱤᱠᱮᱴ ᱠᱳᱨᱥ ᱠᱟᱱᱟ, ᱟᱨ ᱮᱴᱟᱜ ᱮᱴᱟᱜ ᱡᱟᱭᱜᱟ ᱨᱮᱦᱚᱸ ᱟᱨᱦᱚᱸ ᱥᱟᱨᱴᱤᱯᱷᱤᱠᱮᱴ ᱠᱳᱨᱥ ᱢᱮᱱᱟᱜᱼᱟ᱾ ᱡᱩᱫᱤ ᱱᱚᱰᱮ ᱫᱟᱣ ᱵᱟᱠᱚ ᱧᱟᱢᱮᱜᱼᱟ, ᱡᱩᱫᱤ ᱯᱷᱚᱨᱢ ᱡᱩᱫᱤ ᱢᱟᱱ ᱞᱤᱭᱟ ᱱᱚᱜᱼᱚᱭ ᱱᱤᱭᱟᱹ ᱫᱷᱟᱣ 38 ᱡᱚᱱ ᱠᱚ ᱮᱰᱢᱤᱥᱚᱱ ᱟᱠᱟᱱᱟ, ᱠᱤᱱᱛᱩ ᱯᱷᱚᱨᱢ ᱚᱱᱟ ᱠᱷᱚᱱ ᱰᱚᱵᱚᱞ ᱧᱩᱨ ᱟᱠᱟᱱᱟ᱾ ᱛᱚ ᱵᱟᱨ ᱯᱮ ᱫᱷᱟᱣ ᱡᱩᱫᱤ ᱱᱚᱝᱠᱟ ᱧᱩᱨᱩᱜ ᱠᱟᱱᱟ ᱟᱨ ᱠᱚ ᱫᱩᱲᱩᱵ ᱫᱚᱦᱚᱜ ᱠᱟᱱᱟ, ᱮᱱᱠᱷᱟᱱ ᱱᱚᱰᱮ ᱵᱷᱤᱥᱤ ᱥᱟᱨ ᱥᱟᱞᱟᱜ ᱧᱟᱯᱟᱢ ᱠᱟᱛᱮ ᱡᱮ ᱱᱩᱱᱤᱡ ᱱᱩᱱᱤᱡ ᱜᱤᱫᱽᱨᱟᱹ ᱠᱚ ᱫᱩᱲᱩᱵ ᱫᱚᱦᱚᱜ ᱠᱟᱱᱟ, ᱟᱞᱮᱭᱟᱜ ᱥᱤᱴ 38 ᱠᱷᱚᱱ 50 ᱯᱮ, 40 ᱠᱷᱚᱱ 50 ᱯᱮ, ᱮᱱᱠᱷᱟᱱ ᱡᱚᱛᱚ ᱠᱚ ᱧᱟᱢ ᱜᱮᱭᱟ᱾ ᱟᱨ ᱚᱱᱟ ᱥᱟᱶᱛᱮ ᱱᱤᱛᱚᱜ ᱡᱟᱦᱟᱸ ᱛᱤᱱᱟᱹᱜ ᱯᱟᱹᱴᱷᱩᱣᱟᱹ ᱠᱚ ᱛᱟᱦᱮᱸ ᱫᱚ ᱠᱟᱱᱟ, ᱱᱚᱣᱟ ᱚᱞᱪᱤᱠᱤ ᱪᱮᱛᱟᱱ ᱨᱮ ᱡᱟᱦᱟᱸ ᱛᱤᱱᱟᱹᱜ ᱜᱚᱨᱚᱡᱽ ᱛᱟᱦᱮᱱ ᱠᱟᱛᱷᱟ, ᱚᱱᱠᱟ ᱵᱟᱹᱭ ᱵᱟᱹᱭ ᱛᱮ ᱦᱟᱹᱥᱩᱲᱚᱜ ᱠᱟᱱ ᱞᱮᱠᱟ ᱧᱮᱞᱚᱜ ᱠᱟᱱᱟ᱾ ᱮᱱᱠᱷᱟᱱ ᱱᱩᱠᱩ ᱡᱟᱦᱟᱸ ᱞᱮᱠᱟ ᱪᱮᱫ ᱞᱮᱠᱟ ᱜᱚᱨᱚᱡᱟᱜ ᱠᱚ, ᱱᱚᱣᱟ ᱠᱚ ᱪᱮᱛᱟᱱ ᱨᱮ ᱪᱮᱫ ᱞᱮᱠᱟ ᱠᱟᱹᱢᱤ ᱞᱟᱹᱠᱛᱤ ᱠᱟᱱᱟ? ᱦᱳᱭ, ᱦᱟᱹᱥᱩᱲ ᱫᱚ ᱵᱟᱝ ᱫᱚᱨᱠᱟᱨ, ᱪᱮᱫᱟᱜ ᱥᱮ ᱟᱵᱚᱣᱟᱜ ᱱᱚᱰᱮ ᱵᱚᱱ ᱧᱮᱞ ᱞᱮᱠᱷᱟᱱ, ᱛᱮᱦᱮᱧ ᱡᱩᱫᱤ ᱟᱵᱚ ᱵᱚ ᱞᱟᱹᱭᱟ, ᱚᱱᱟ ᱥᱟᱱᱛᱟᱲᱤᱧ ᱯᱟᱲᱦᱟᱣ ᱞᱮᱱᱠᱷᱟᱱ ᱜᱮ ᱪᱟᱹᱠᱨᱤᱧ ᱧᱟᱢᱟ, ᱟᱹᱰᱤᱜᱟᱱ ᱦᱚᱲᱟᱜ ᱠᱩᱠᱢᱩ ᱚᱱᱟᱜᱮ ᱢᱮᱱᱟᱜᱼᱟ᱾ ᱪᱮᱫᱟᱜ ᱥᱮ ᱟᱵᱚᱣᱟᱜ ᱛᱮᱵᱚ ᱨᱚᱲ ᱠᱟᱱᱟ, ᱟᱵᱚᱣᱟᱜ ᱛᱮ ᱥᱟᱱᱟᱢᱟᱜ ᱵᱚ ᱪᱤᱠᱟᱹᱭᱮᱫᱼᱟ, ᱚᱱᱟᱛᱮ ᱟᱹᱰᱤ ᱟᱞᱜᱟ ᱡᱤᱱᱤᱥ ᱵᱚ ᱢᱚᱱᱮᱭᱟ᱾ ᱢᱮᱱᱠᱷᱟᱱ ᱯᱟᱲᱦᱟᱣ ᱫᱚ ᱪᱟᱹᱠᱨᱤ ᱫᱚ ᱵᱟᱝ ᱠᱟᱱᱟ᱾ ᱯᱟᱲᱦᱟᱣ ᱫᱚ ᱢᱤᱫᱴᱤᱡ ᱟᱵᱚ ᱥᱮᱪᱮᱫ ᱦᱚᱨᱮ ᱩᱫᱩᱜ ᱟᱵᱚᱱᱟᱭ᱾ ᱩᱱᱤ ᱫᱚ ᱟᱹᱰᱤ ᱟᱹᱰᱤ ᱞᱟᱭᱤᱱᱮ ᱩᱫᱩᱜ ᱟᱵᱚᱱᱟᱭ᱾ ᱛᱮᱦᱮᱧ ᱡᱮ ᱥᱟᱱᱛᱟᱲᱤ ᱯᱟᱲᱦᱟᱣ ᱞᱮᱱᱠᱷᱟᱱ ᱜᱮᱵᱚ ᱞᱮᱠᱪᱟᱨᱟᱨ ᱵᱚ ᱵᱮᱱᱟᱜᱼᱟ, ᱚᱱᱠᱟᱱ ᱠᱟᱛᱷᱟ ᱵᱟᱝ ᱠᱟᱱᱟ᱾ ᱥᱟᱱᱛᱟᱲᱤ ᱯᱟᱲᱦᱟᱣ ᱠᱟᱛᱮ OS, IS, ᱟᱹᱰᱤ ᱞᱮᱠᱟᱱ ᱪᱟᱹᱠᱨᱤ ᱵᱚ ᱧᱟᱢ ᱫᱟᱲᱮᱭᱟᱜᱼᱟ᱾ ᱚᱱᱟᱛᱮ ᱡᱟᱦᱟᱸᱭ ᱥᱟᱱᱛᱟᱲᱤ ᱠᱚ ᱚᱞᱚᱜ ᱠᱟᱱᱟ, ᱩᱱᱠᱩ ᱠᱟᱹᱴᱤᱡ ᱦᱚᱸ ᱢᱚᱱᱮ ᱵᱟᱝ ᱠᱷᱟᱴᱚ ᱫᱚᱨᱠᱟᱨ᱾ ᱟᱨ ᱡᱟᱦᱟᱸᱭ ᱵᱮᱥ ᱠᱮᱨᱤᱭᱟᱨᱮ ᱤᱫᱤ ᱠᱮᱜᱼᱟᱭ, ᱮᱱᱠᱷᱟᱱ ᱩᱱᱤ ᱫᱚ ᱧᱟᱢ ᱜᱮᱭᱟᱭ, ᱩᱱᱤ ᱟᱨ ᱟᱹᱲᱤᱥᱚᱜ ᱨᱮᱱᱟᱜ ᱠᱳᱱᱳ ᱚᱸᱰᱮ ᱫᱚᱨᱠᱟᱨ ᱵᱟᱹᱱᱩᱜᱼᱟ᱾ ᱱᱚᱣᱟ 100 ᱥᱮᱨᱢᱟ ᱨᱮ ᱪᱮᱫ ᱞᱮᱠᱟ ᱵᱤᱱ ᱵᱩᱡᱷᱟᱹᱣᱟ? ᱢᱮᱱᱫᱚ ᱪᱮᱫ ᱞᱮᱠᱟ ᱠᱚ ᱜᱚᱨᱚᱡᱟᱜ ᱠᱟᱱᱟ ᱥᱮ ᱵᱟᱹᱭ ᱵᱟᱹᱭ ᱛᱮ ᱞᱟᱛᱟᱨ ᱥᱮᱱ ᱪᱟᱞᱟᱜ ᱠᱟᱱᱟ? 100 ᱥᱮᱨᱢᱟ ᱢᱟ ᱟᱹᱰᱤ ᱠᱩᱥᱤ ᱨᱮᱱᱟᱜ ᱫᱤᱱ ᱠᱟᱱᱟ᱾ ᱡᱮᱢᱚᱱ ᱛᱮᱦᱮᱧ ᱱᱚᱰᱮ ᱡᱟᱦᱟᱸ ᱯᱷᱚᱠᱤᱨ ᱢᱳᱦᱚᱱ ᱤᱭᱩᱱᱤᱵᱷᱟᱨᱥᱤᱴᱤ ᱨᱮ ᱢᱤᱫᱴᱟᱝ ᱛᱮᱦᱮᱧ ᱟᱵᱚ ᱜᱩᱨᱩ ᱜᱚᱢᱠᱮᱭᱟᱜ ᱢᱩᱴᱷᱟᱹᱱ ᱱᱚᱰᱮ ᱛᱷᱟᱯᱚᱱ ᱮᱱᱟ, ᱱᱚᱣᱟ ᱟᱹᱰᱤ ᱢᱟᱨᱟᱝ ᱠᱟᱛᱷᱟ ᱠᱟᱱᱟ᱾ ᱛᱚ 100 ᱥᱮᱨᱢᱟ ᱨᱮ ᱚᱞᱪᱤᱠᱤ, ᱛᱮᱦᱮᱧ ᱚᱞᱪᱤᱠᱤ ᱫᱚ ᱢᱤᱫᱴᱤᱡ ᱠᱟᱛᱷᱟ, ᱱᱚᱣᱟ ᱩᱭᱦᱟᱹᱨ ᱨᱮᱱᱟᱜ ᱠᱟᱛᱷᱟ ᱠᱟᱱᱟ᱾ ᱛᱮᱦᱮᱧ ᱟᱵᱚ ᱥᱟᱱᱛᱟᱲ ᱠᱚ ᱵᱟᱵᱚ ᱯᱟᱲᱦᱟᱜ ᱨᱮᱦᱚᱸ ᱚᱞᱪᱤᱠᱤ ᱫᱚ ᱟᱫᱚ ᱵᱟᱭ ᱢᱩᱪᱟᱹᱫᱚᱜᱼᱟ᱾ ᱛᱮᱦᱮᱧ ᱵᱟᱨ ᱯᱮ ᱦᱚᱲ ᱠᱚ ᱵᱤᱨᱳᱫᱷᱮᱜᱼᱟ, ᱩᱱᱠᱩ ᱦᱚᱸ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱛᱮᱦᱮᱧ ᱚᱱᱠᱟᱱ ᱡᱟᱭᱜᱟ ᱨᱮ ᱚᱞᱪᱤᱠᱤ ᱫᱚ ᱥᱮᱴᱮᱨ ᱟᱠᱟᱱᱟ, ᱡᱟᱦᱟᱸ ᱡᱟᱭᱜᱟ ᱨᱮ ᱢᱮᱴᱟᱣ ᱵᱟᱭ ᱢᱮᱴᱟᱜᱼᱟ᱾ ᱠᱷᱟᱹᱞᱤ ᱠᱟᱛᱷᱟ ᱱᱚᱣᱟ ᱠᱟᱱᱟ, ᱟᱵᱚᱨᱤᱱ ᱥᱟᱱᱛᱟᱲ ᱠᱚ ᱱᱤᱛᱚᱜ ᱚᱱᱟ ᱞᱮᱠᱟᱛᱮ ᱵᱚ ᱥᱟᱯᱲᱟᱣ ᱫᱟᱲᱮᱭᱟᱜᱼᱟ ᱥᱮ ᱵᱟᱝᱟ, ᱚᱱᱟ ᱪᱟᱹᱠᱨᱤ ᱵᱚ ᱥᱮᱴᱮᱨ ᱫᱟᱲᱮᱭᱟᱜᱼᱟ ᱥᱮ ᱵᱟᱝᱟ, ᱩᱭᱦᱟᱹᱨ ᱫᱚ ᱚᱱᱟ ᱨᱮᱱᱟᱜ᱾ ᱪᱮᱫᱟᱜ ᱥᱮ ᱚᱞᱪᱤᱠᱤ ᱱᱤᱛᱚᱜ ᱚᱱᱟ ᱡᱟᱭᱜᱟ ᱨᱮ ᱥᱮᱴᱮᱨ ᱟᱠᱟᱱᱟ, ᱱᱤᱛᱚᱜ ᱢᱟᱱᱮ ᱡᱚᱛᱚᱣᱟᱜ ᱢᱳᱵᱟᱭᱤᱞ ᱨᱮ ᱦᱮᱡ ᱮᱱᱟ᱾ ᱡᱟᱦᱟᱸ ᱡᱩᱫᱤ ᱚᱞᱪᱤᱠᱤ ᱵᱟᱭ ᱵᱟᱲᱟᱭᱟ, ᱚᱞᱪᱤᱠᱤ ᱥᱠᱮᱱ ᱠᱟᱛᱮᱫ ᱦᱚᱸ ᱩᱱᱤ ᱤᱝᱞᱤᱥ ᱛᱮ ᱵᱩᱡᱷᱟᱹᱣ ᱫᱟᱲᱮᱭᱟᱜᱼᱟ, ᱦᱤᱱᱫᱤ ᱛᱮ ᱵᱩᱡᱷᱟᱹᱣ ᱫᱟᱲᱮᱭᱟᱜᱼᱟ᱾ ᱮᱱᱠᱷᱟᱱ ᱦᱚᱲᱟᱜ ᱟᱨ ᱯᱨᱚᱵᱞᱮᱢ ᱱᱚᱰᱮ ᱵᱟᱹᱱᱩᱜ ᱟᱹᱱᱤᱡ᱾ ᱢᱮᱱᱠᱷᱟᱱ ᱯᱨᱚᱵᱞᱮᱢ ᱦᱩᱭ ᱟᱠᱟᱱᱟ ᱟᱵᱚᱨᱮᱱ ᱦᱚᱲᱟᱜ, ᱟᱵᱚᱣᱟᱜ ᱜᱚᱨᱚᱡᱽ, ᱟᱵᱚᱣᱟᱜ ᱚᱞ ᱨᱮ ᱚᱱᱟ ᱜᱚᱨᱚᱡᱽ ᱵᱟᱹᱱᱩᱜ ᱟᱹᱱᱤᱡ᱾ ᱛᱚᱵᱮ ᱦᱚᱲᱟᱜ ᱜᱚᱨᱚᱡᱽ ᱫᱚ ᱟᱹᱰᱤ ᱡᱳᱨ ᱢᱮᱱᱟᱜᱼᱟ᱾ ᱱᱚᱜᱼᱚᱭ ᱡᱮ ᱱᱚᱜᱼᱚ ᱱᱟ ᱠᱳᱨᱥ ᱠᱚ ᱯᱟᱲᱦᱟᱣ ᱦᱩᱭᱩᱜ ᱠᱟᱱᱟ, ᱱᱚᱣᱟ ᱨᱮᱦᱚᱸ ᱟᱹᱰᱤᱜᱟᱱ ᱟᱸᱡᱚᱢᱮᱫ ᱟᱹᱧ ᱡᱮ ᱫᱤᱠᱩ ᱜᱤᱫᱽᱨᱟᱹ ᱠᱚ ᱵᱷᱚᱨᱛᱤ ᱟᱠᱟᱱᱟ᱾ ᱟᱨ ᱡᱩᱫᱤ ᱩᱱᱠᱩ ᱠᱚ ᱱᱚᱜᱼᱚᱭ ᱡᱮᱢᱚᱱ ᱥᱟᱨᱴᱤᱯᱷᱤᱠᱮᱴ ᱠᱳᱨᱥ ᱠᱮᱜᱼᱟᱭ, ᱰᱤᱯᱞᱳᱢᱟ ᱠᱮᱜᱼᱟᱭ, ᱤᱱᱟᱹ ᱯᱚᱨᱮ ᱯᱤᱡᱤ ᱟᱭ, ᱛᱮᱦᱮᱧ ᱟᱵᱚᱨᱮᱱ ᱜᱤᱫᱽᱨᱟᱹ ᱠᱚ ᱡᱟᱦᱟᱸ ᱞᱚᱜᱚᱱ ᱞᱚᱜᱚᱱ ᱯᱟᱲᱦᱟᱣ ᱠᱟᱛᱮᱫ ᱟᱵᱚ ᱮᱴᱟᱜ ᱠᱮᱴᱮᱜᱚᱨᱤ ᱨᱮᱦᱚᱸ ᱵᱚ ᱡᱚᱵ ᱫᱟᱲᱮᱭᱟᱜ ᱠᱮᱭᱟ᱾ ᱟᱨ ᱡᱩᱫᱤ ᱱᱤᱛᱚᱜ ᱟᱵᱚ ᱵᱟᱵᱚ ᱥᱟᱯᱲᱟᱜᱼᱟ, ᱮᱱᱠᱷᱟᱱ ᱟᱵᱚ ᱚᱱᱟ ᱠᱮᱴᱮᱜᱚᱨᱤ ᱵᱟᱵᱚ ᱤᱭᱟᱹᱭᱟ, ᱡᱟᱦᱟᱸ ᱠᱤ ᱟᱠᱚᱣᱟᱜ ᱠᱟᱱᱟ, ᱡᱟᱦᱟᱸ ᱚᱱᱟ ᱟᱠᱚᱣᱟᱜ ᱠᱚ ᱡᱚᱵᱟ, ᱟᱵᱚᱣᱟᱜ ᱡᱟᱦᱟᱸ ᱛᱤᱱᱟᱹᱜ ᱛᱟᱦᱮᱱᱟ ᱤᱱᱠᱟᱹ ᱨᱮᱜᱮ ᱵᱚ ᱡᱚᱵᱟ᱾ ᱱᱤᱛᱚᱜ ᱜᱚᱢᱠᱮ ᱱᱚᱣᱟ ᱚᱞᱪᱤᱠᱤ ᱫᱚ ᱯᱩᱨᱟᱹ ᱡᱟᱦᱟᱸ ᱞᱮᱠᱟ ᱟᱞᱟᱠ ᱡᱟᱹᱲᱤ ᱱᱟᱹᱲᱤ ᱞᱮᱠᱟ ᱯᱩᱨᱟᱹ ᱡᱷᱟᱢᱯᱟ ᱟᱠᱟᱱᱟ᱾ ᱢᱮᱱᱠᱷᱟᱱ ᱱᱤᱛᱚᱜ ᱡᱟᱦᱟᱸ ᱚᱠᱚᱭ ᱦᱚᱸ ᱵᱟᱠᱚ ᱠᱩᱨᱩᱢᱩᱴᱩᱭᱟ ᱡᱮ ᱢᱤᱫᱴᱮᱡ ᱠᱚᱞᱮᱡᱽ ᱦᱩᱭᱩᱜᱼᱟ, ᱵᱟᱠᱷᱟᱱ ᱥᱠᱩᱞ ᱦᱩᱭᱩᱜ ᱢᱟ, ᱢᱮᱱᱠᱷᱟᱱ ᱥᱚᱨᱠᱟᱨ ᱵᱟᱭ ᱠᱚᱨᱟᱣᱟ, ᱢᱮᱱᱠᱷᱟᱱ ᱚᱱᱠᱟ ᱜᱮ ᱚᱠᱚᱭ ᱦᱚᱸ ᱵᱟᱝᱠᱚ ᱤᱭᱟᱹ, ᱢᱟᱱᱮ ᱵᱟᱝᱠᱚ ᱠᱚᱨᱟᱣᱟ᱾ ᱢᱮᱱᱠᱷᱟᱱ ᱡᱟᱦᱟᱸ ᱥᱴᱮᱡᱽ ᱠᱚᱨᱮ ᱥᱮᱬᱟ ᱥᱮᱬᱟ ᱠᱚ ᱵᱷᱟᱥᱚᱱᱟ, ᱢᱮᱱᱠᱷᱟᱱ ᱜᱨᱟᱥᱨᱩᱴ ᱨᱮ ᱚᱱᱟ ᱠᱟᱹᱢᱤ ᱦᱚᱨᱟ ᱵᱟᱝ ᱧᱮᱞᱚᱜᱼᱟ᱾ ᱠᱟᱛᱷᱟ ᱫᱚ ᱥᱟᱹᱨᱤ ᱠᱟᱛᱷᱟ ᱠᱟᱱ ᱜᱮᱭᱟ ᱡᱮ ᱟᱵᱚ ᱵᱟᱭ ᱦᱩᱭᱩᱜ ᱠᱟᱱᱟ, ᱚᱱᱟ ᱠᱚᱞᱮᱡᱽ ᱨᱮ ᱵᱟᱭ ᱠᱷᱩᱞᱟᱹᱜ ᱠᱟᱱᱟ, ᱦᱚᱲ ᱦᱚᱸ ᱟᱹᱰᱤ ᱵᱚ ᱥᱟᱸᱜᱮ ᱜᱮᱭᱟ, ᱵᱟᱞᱮᱥᱚᱨ, ᱢᱚᱭᱩᱨᱵᱷᱚᱸᱡᱽ, ᱠᱮᱣᱚᱱᱡᱷᱚᱨ᱾ ᱢᱮᱱᱠᱷᱟᱱ ᱢᱤᱫᱴᱤᱡ ᱯᱨᱚᱵᱞᱮᱢ ᱦᱩᱭᱩᱜ ᱠᱟᱱᱟ ᱡᱮ ᱡᱟᱦᱟᱸ ᱞᱮᱠᱟ ᱨᱮᱧᱡᱽ ᱛᱮ ᱟᱵᱚᱣᱟᱜ ᱛᱮ ᱚᱞᱚᱜ ᱯᱟᱲᱦᱟᱣ, ᱚᱱᱟ ᱫᱚ ᱠᱚᱢ ᱟᱠᱟᱱ ᱜᱮᱭᱟ᱾ ᱟᱨᱦᱚᱸ ᱱᱤᱛᱚᱜ ᱫᱚ ᱵᱟᱹᱲᱛᱤ ᱜᱮ ᱧᱮᱞᱚᱜ ᱠᱟᱱᱟ᱾ ᱛᱮᱦᱮᱧ ᱵᱟᱹᱲᱛᱤ ᱧᱮᱞᱚᱜ ᱠᱟᱱᱟ ᱠᱩᱲᱤ ᱜᱤᱫᱽᱨᱟᱹ ᱠᱚᱠᱚ ᱚᱞᱚᱜ ᱠᱟᱱᱟ, ᱠᱚᱲᱟ ᱜᱤᱫᱽᱨᱟᱹ ᱫᱚ ᱵᱟᱠᱚ ᱧᱮᱞᱚᱜ ᱠᱟᱱᱟ᱾ ᱦᱳᱭ᱾ ᱮᱱᱠᱷᱟᱱ ᱱᱚᱜᱼᱚᱭ ᱡᱮ ᱛᱮᱦᱮᱧ ᱢᱟ ᱠᱷᱚᱡᱚᱜ ᱠᱟᱱ ᱜᱮᱭᱟ ᱵᱚ, ᱡᱟᱦᱟᱸᱭ ᱠᱚ ᱵᱩᱡᱷᱟᱹᱣᱮᱫᱼᱟ ᱛᱮᱦᱮᱧ ᱩᱱᱠᱩ ᱠᱚ ᱢᱮᱱᱮᱫᱼᱟ ᱚᱞᱪᱤᱠᱤ ᱯᱟᱲᱦᱟᱜ ᱫᱚᱨᱠᱟᱨ, ᱠᱚᱞᱮᱡᱽ ᱨᱮ ᱮᱦᱚᱵ ᱫᱚᱨᱠᱟᱨ, ᱢᱮᱱᱠᱷᱟᱱ ᱡᱟᱦᱟᱸᱭ ᱦᱚᱲ ᱯᱟᱲᱦᱟᱜ ᱞᱟᱹᱠᱛᱤ ᱩᱱᱠᱩᱣᱟᱜ ᱫᱚ ᱩᱭᱦᱟᱹᱨ ᱵᱟᱹᱱᱩᱜ ᱟᱹᱱᱤᱡ᱾ ᱮᱱᱠᱷᱟᱱ ᱛᱮᱦᱮᱧ ᱡᱮᱢᱚᱱ ᱟᱵᱚ ᱡᱩᱫᱤ ᱡᱟᱦᱟᱸ ᱨᱮ ᱰᱤᱯᱟᱨᱴᱢᱮᱱᱴ ᱠᱷᱩᱞᱟᱹᱣ ᱮᱱ ᱜᱮᱭᱟ, ᱵᱟᱨ ᱯᱮ ᱦᱚᱲ ᱟᱛᱮᱫ ᱵᱚ ᱠᱷᱩᱞᱟᱹᱣ ᱠᱮᱜᱼᱟ, ᱛᱤᱱ ᱥᱮᱨᱢᱟ ᱵᱚ ᱪᱟᱹᱞᱩᱭᱟ? ᱤᱭᱩᱱᱤᱵᱷᱟᱨᱥᱤᱴᱤ ᱨᱮᱱᱟᱜ ᱠᱟᱛᱷᱟ ᱵᱚ ᱧᱮᱞᱮᱫ ᱜᱮᱭᱟ, ᱚᱸᱰᱮ ᱯᱨᱚᱛᱷᱚᱢ 20, 30, 25, ᱱᱤᱛᱚᱜ ᱵᱟᱨᱭᱟ, ᱵᱟᱨᱭᱟ ᱠᱷᱚᱱ ᱯᱟᱞᱮ ᱠᱟᱞᱚᱢ ᱢᱤᱫᱴᱤᱡ ᱫᱟᱲᱮᱭᱟᱜᱼᱟ᱾ ᱮᱱᱠᱷᱟᱱ ᱱᱚᱣᱟ ᱨᱮᱫᱚ ᱩᱠᱩᱨᱤᱡ ᱜᱚᱨᱚᱡᱽ ᱠᱟᱱᱟ? ᱢᱟᱱᱮ ᱜᱚᱨᱚᱡᱽ ᱟᱵᱚᱣᱟᱜ ᱜᱤᱫᱽᱨᱟᱹᱣᱟᱜ ᱜᱚᱨᱚᱡᱽ ᱵᱟᱭ ᱧᱮᱞᱚᱜ ᱠᱟᱱᱟ, ᱟᱭᱳᱼᱵᱟᱵᱟᱣᱟᱜ ᱜᱚᱨᱚᱡᱽ ᱵᱟᱭ ᱧᱮᱞᱚᱜ ᱠᱟᱱᱟ, ᱦᱚᱭᱛᱳ ᱟᱣᱟᱨᱱᱮᱥ ᱨᱮᱱᱟᱜ ᱠᱚᱢ ᱦᱩᱭᱩᱜ ᱠᱟᱱᱟ᱾ ᱮᱱᱠᱷᱟᱱ ᱱᱚᱣᱟ ᱟᱹᱵᱤᱱᱟᱜ ᱩᱭᱦᱟᱹᱨ ᱛᱮ ᱪᱮᱫ ᱞᱮᱠᱟ ᱱᱚᱣᱟ ᱫᱚ? ᱢᱟᱱᱮ ᱱᱚᱣᱟ ᱠᱟᱱᱟ ᱡᱮ ᱜᱤᱫᱽᱨᱟᱹ ᱚᱱᱮ ᱡᱮᱢᱚᱱ ᱱᱤᱛᱚᱜ ᱜᱮ ᱢᱤᱫ ᱦᱚᱲ ᱠᱤᱱ ᱞᱟᱹᱭᱮᱫ ᱛᱟᱦᱮᱸᱫ ᱡᱮ ᱟᱹᱵᱤᱱ ᱥᱟᱞᱟᱜ ᱧᱟᱯᱟᱢ ᱥᱟᱱᱟᱭᱮᱫ ᱞᱤᱧ ᱛᱟᱦᱮᱸᱫ, ᱜᱤᱫᱽᱨᱟᱹ ᱠᱚ ᱱᱚᱝᱠᱟ ᱠᱚ ᱢᱚᱱᱳᱵᱚᱞ ᱛᱟᱠᱚ ᱤᱭᱟᱹᱜ ᱠᱟᱱᱟ, ᱨᱟᱹᱯᱩᱫᱚᱜ ᱠᱟᱱᱟ, ᱵᱩᱡᱷᱟᱹᱣ᱾ ᱢᱮᱱᱠᱷᱟᱱ ᱱᱚᱰᱮ ᱢᱚᱱᱳᱵᱚᱞ ᱨᱟᱹᱯᱩᱫ ᱨᱮᱱᱟᱜ ᱠᱳᱱᱳ ᱠᱟᱛᱷᱟ ᱜᱮ ᱵᱟᱹᱱᱩᱜᱼᱟ᱾ ᱜᱤᱫᱽᱨᱟᱹ ᱦᱚᱸ ᱟᱠᱚ ᱦᱚᱸ ᱠᱤᱪᱷᱩ ᱩᱭᱦᱟᱹᱨ ᱫᱚᱨᱠᱟᱨᱚᱜ ᱠᱟᱱᱟ ᱡᱮ ᱵᱟᱝ ᱯᱟᱲᱦᱟᱣ ᱠᱚ ᱵᱷᱮᱡᱟ ᱟᱠᱟᱫ ᱞᱤᱧᱟ, ᱢᱟᱱᱮ ᱯᱟᱲᱦᱟᱜ ᱤᱧ ᱱᱟᱯᱟᱭ ᱛᱮ, ᱟᱨ ᱠᱞᱟᱥᱤᱧ ᱮᱴᱮᱱᱟ, ᱟᱨ ᱤᱧ ᱡᱚᱛᱚ ᱠᱞᱟᱥᱤᱧ ᱦᱟᱛᱟᱣᱟ, ᱮᱴᱮᱱᱤᱧ, ᱮᱱᱠᱷᱟᱱ ᱤᱧ ᱯᱟᱥᱚᱜ ᱜᱮ᱾ ᱟᱨ ᱱᱚᱣᱟᱧ ᱢᱮᱱᱮᱫᱼᱟ, ᱡᱮ ᱜᱤᱫᱽᱨᱟᱹ ᱵᱟᱠᱚ ᱯᱷᱮᱞᱚᱜ ᱠᱟᱱᱟ, ᱯᱷᱮᱞ ᱫᱚ ᱡᱟᱦᱟᱸ ᱟᱵᱚᱣᱟᱜ ᱞᱮᱝᱜᱩᱭᱮᱡᱽ ᱥᱟᱵᱡᱮᱠᱴ ᱦᱩᱭᱩᱜ ᱠᱟᱱᱟ, ᱢᱟᱱᱮ ᱟᱵᱚᱣᱟᱜ ᱥᱟᱱᱛᱟᱲᱤ ᱡᱟᱦᱟᱸ ᱦᱩᱭᱩᱜ ᱠᱟᱱᱟ, ᱚᱱᱟ ᱠᱚᱨᱮ ᱫᱚ ᱩᱱᱤ ᱵᱟᱠᱚ ᱯᱷᱮᱞᱚᱜ ᱠᱟᱱᱟ᱾ ᱱᱤᱛᱚᱜ UGC ᱨᱮᱱᱟᱜ ᱡᱟᱦᱟᱸ ᱟᱨ NEP 2020 ᱨᱮ ᱡᱟᱦᱟᱸ ᱡᱤᱱᱤᱥ ᱦᱮᱡ ᱟᱠᱟᱱᱟ, ᱡᱮ ᱜᱤᱫᱽᱨᱟᱹ ᱩᱱᱠᱩ ᱱᱚᱣᱟ ᱥᱟᱵᱡᱮᱠᱴ ᱨᱮ ᱛᱟᱦᱮᱸ ᱠᱟᱛᱮ ᱟᱨᱦᱚᱸ ᱢᱤᱫᱴᱤᱡ ᱥᱟᱵᱡᱮᱠᱴ ᱦᱟᱛᱟᱣ ᱦᱩᱭᱩᱜ ᱠᱟᱱ ᱛᱟᱠᱚᱣᱟ, ᱡᱟᱦᱟᱸ ᱠᱤ ᱩᱱᱠᱩ ᱥᱟᱱᱛᱟᱲ ᱞᱮᱠᱟᱜᱮ ᱦᱟᱱᱟ ᱦᱚᱸᱠᱚ ᱢᱚᱱᱮ ᱡᱚᱝ ᱠᱟᱱᱟ᱾ ᱦᱤᱥᱴᱨᱤ, ᱯᱚᱞᱤᱴᱤᱠᱮᱞ ᱠᱤ ᱞᱮᱝᱜᱩᱭᱮᱡᱽ ᱨᱮᱦᱚᱸ ᱮᱴᱟᱜᱟᱜ, ᱤᱝᱞᱤᱥ ᱠᱚ ᱡᱟᱦᱟᱱᱟᱜ ᱠᱚ, ᱥᱟᱱᱛᱟᱲ ᱜᱤᱫᱽᱨᱟᱹ ᱢᱤᱫᱴᱤᱡ ᱥᱟᱵᱡᱮᱠᱴ ᱫᱚ ᱮᱴᱟᱜᱟᱜ ᱮ ᱦᱟᱛᱟᱣᱟ, ᱮᱱᱠᱷᱟᱱ ᱚᱫᱷᱤᱠᱛᱚᱨ ᱚᱱᱟ ᱨᱮᱦᱚᱸ ᱠᱚ ᱯᱷᱮᱞᱚᱜ ᱠᱟᱱᱟ᱾ ᱛᱟᱨᱯᱚᱨᱮ ᱟᱵᱚᱣᱟᱜ ᱤᱭᱟᱹ ᱨᱮᱜᱮ ᱥᱮ ᱥᱟᱵᱡᱮᱠᱴ ᱨᱮᱜᱮ ᱢᱟᱱ ᱞᱤᱭᱟ ᱩᱱᱤ ᱯᱟᱥᱮᱜᱼᱟᱭ, ᱦᱟᱹᱱᱠᱩᱣᱟᱜ ᱨᱮ ᱠᱞᱟᱥᱮᱜᱼᱟᱭ ᱥᱮ ᱵᱟᱝ, ᱦᱟᱹᱱᱠᱩᱣᱟᱜ ᱨᱮ ᱮᱴᱮᱱᱰᱮᱱᱥ ᱛᱟᱭ ᱦᱩᱭᱩᱜ ᱠᱟᱱᱟ ᱥᱮ ᱵᱟᱝᱟ, ᱦᱟᱹᱱᱠᱩᱣᱟᱜ ᱨᱮ, ᱢᱟᱱᱮ ᱢᱤᱫᱴᱤᱡ ᱫᱩᱠ ᱨᱮᱱᱟᱜ ᱠᱟᱛᱷᱟ, ᱫᱤᱱ ᱠᱟᱞᱚᱢ ᱡᱟᱦᱟᱸᱭ ᱜᱤᱫᱽᱨᱟᱹ ᱱᱮᱥ ᱢᱤᱫᱴᱤᱡ PG ᱨᱮ ᱮᱰᱢᱤᱥᱚᱱ ᱠᱚᱜᱼᱟᱭ, ᱩᱱᱤ ᱤᱱᱴᱟᱨᱱᱮᱞ ᱵᱟᱭ ᱮᱢ ᱟᱠᱟᱫᱼᱟ, ᱫᱚᱥ ᱚᱠᱚᱭᱟ᱾ ᱵᱩᱡᱷᱟᱹᱣ? ᱟᱪᱪᱷᱟ, ᱡᱚᱠᱷᱚᱱ ᱨᱮᱡᱟᱞᱴ ᱵᱟᱭ ᱵᱮᱱᱟᱜ ᱠᱟᱱᱟ, PG ᱨᱮ ᱮᱰᱢᱤᱥᱚᱱ ᱡᱩᱛ ᱟᱠᱟᱱᱟᱭ, ᱩᱱᱤ ᱢᱮᱱᱮᱫᱼᱟᱭ ᱡᱮ ᱤᱧ ᱤᱭᱟᱹ, ᱢᱟᱱᱮ ᱵᱟᱹᱧ ᱯᱟᱥ ᱞᱮᱜᱼᱟ, ᱞᱟᱥᱴ ᱨᱮ ᱩᱱᱤᱭᱟᱜ ᱮᱰᱢᱤᱥᱚᱱ ᱠᱮᱱᱥᱮᱞ ᱮᱱᱟ᱾ ᱢᱮᱴᱟᱨ ᱪᱮᱫ ᱠᱟᱱ ᱛᱟᱦᱮᱸᱱ? ᱚᱱᱟ ᱤᱱᱴᱟᱨᱱᱮᱞ᱾ ᱤᱱᱴᱟᱨᱱᱮᱞ ᱟᱢ ᱢᱤᱫᱴᱤᱡ ᱜᱤᱫᱽᱨᱟᱹ ᱯᱟᱲᱦᱟᱜ ᱠᱟᱱᱟᱢ ᱟᱨ ᱤᱱᱴᱟᱨᱱᱮᱞ ᱛᱤᱥ ᱦᱩᱭᱩᱜ ᱠᱟᱱᱟ ᱰᱤᱯᱟᱨᱴᱢᱮᱱᱴ ᱨᱮ, ᱚᱱᱟ ᱡᱩᱫᱤ ᱵᱟᱢ ᱱᱚᱥᱟ, ᱚᱸᱰᱮ ᱢᱟᱥᱴᱟᱨ ᱠᱚᱣᱟᱜ ᱪᱮᱫ? ᱱᱚᱜᱼᱚᱭ ᱡᱮ ᱡᱟᱦᱟᱸ ᱤᱱᱴᱟᱨᱮᱥᱴ ᱠᱚᱢᱚᱜ ᱠᱟᱱᱟ, ᱢᱮᱱᱫᱚ ᱚᱠᱚᱭᱟᱜ ᱱᱚᱣᱟ ᱫᱚ ᱯᱩᱨᱟᱹ ᱠᱚᱢᱡᱩᱨᱤ ᱠᱟᱱᱟ? ᱱᱚᱣᱟ ᱫᱚ ᱜᱟᱨᱰᱤᱭᱟᱱ ᱠᱚᱣᱟᱜ ᱥᱮ ᱡᱟᱦᱟᱸᱭ ᱯᱟᱹᱴᱷᱩᱣᱟᱹ ᱠᱚᱣᱟᱜ? ᱥᱮ ᱟᱨ ᱡᱟᱦᱟᱸ ᱛᱤᱱᱟᱹᱜ ᱥᱟᱶᱛᱟ ᱡᱟᱦᱟᱸ ᱛᱤᱱᱟᱹᱜ ᱠᱚ ᱯᱨᱚᱪᱟᱨ ᱯᱨᱚᱥᱟᱨᱟ ᱩᱱᱠᱩ ᱠᱚᱣᱟᱜ? ᱚᱠᱚᱭ ᱠᱚᱣᱟᱜ ᱫᱚᱥ ᱪᱮᱫ ᱛᱟᱦᱮᱸ ᱫᱚ ᱠᱟᱱᱟ? ᱚᱠᱟᱨᱮ ᱱᱚᱣᱟ ᱫᱚᱥ ᱛᱟᱦᱮᱸ ᱫᱚ ᱠᱟᱱᱟ? ᱜᱤᱫᱽᱨᱟᱹ ᱡᱟᱦᱟᱸ ᱠᱚ ᱠᱚᱢᱚᱜ ᱠᱟᱱᱟ᱾ ᱦᱳᱭ, ᱜᱤᱫᱽᱨᱟᱹ ᱠᱚ ᱠᱚᱢᱚᱜ ᱠᱟᱱᱟ᱾ ᱛᱮᱦᱮᱧ ᱢᱮᱱᱫᱚ 100 ᱥᱮᱨᱢᱟ ᱥᱮᱴᱮᱨ ᱮᱱᱟ, 100 ᱞᱚᱠᱷᱚᱱ ᱵᱟᱝ ᱥᱮᱴᱮᱨᱚᱜ᱾ ᱥᱟᱹᱨᱤ ᱜᱮ, ᱱᱚᱰᱮ ᱜᱟᱛᱟᱜ ᱨᱮᱱᱟᱜ ᱥᱮ ᱢᱚᱱᱳᱵᱚᱲ ᱤᱭᱟᱹ ᱜᱤᱨᱟᱜ ᱨᱮᱱᱟᱜ ᱚᱱᱠᱟᱱ ᱠᱟᱛᱷᱟ ᱫᱚ ᱵᱟᱝ ᱠᱟᱱᱟ᱾ ᱱᱤᱛᱚᱜ ᱢᱟ ᱟᱵᱚ ᱠᱚ ᱚᱱᱠᱟ 100 ᱥᱮᱨᱢᱟ ᱨᱮ ᱡᱟᱹᱥᱛᱤ ᱠᱷᱚᱱ ᱡᱟᱹᱥᱛᱤ ᱯᱟᱲᱦᱟᱣ ᱫᱚᱨᱠᱟᱨᱚᱜ ᱠᱟᱱᱟ᱾ ᱢᱮᱱᱠᱷᱟᱱ ᱜᱚᱴᱟ ᱜᱮᱵᱚᱱ ᱧᱮᱞᱮᱜᱼᱟ, ᱡᱚᱛᱚ ᱦᱚᱲ ᱜᱮᱵᱚᱱ ᱧᱮᱞᱮᱜᱼᱟ, ᱡᱩᱫᱤ ᱱᱤᱡᱮᱨᱟᱜ ᱡᱚᱛᱚ ᱟᱹᱛᱩ ᱟᱹᱛᱩ ᱵᱚᱱ ᱧᱮᱞᱟ, ᱢᱟᱱᱮ ᱜᱤᱫᱽᱨᱟᱹ ᱠᱚ ᱟᱵᱚᱨᱮᱱ ᱵᱟᱠᱚ ᱚᱞᱚᱜ ᱯᱟᱲᱦᱟᱜ ᱠᱟᱱᱟ᱾ ᱚᱱᱟ ᱨᱮᱫᱚ ᱟᱭᱳᱼᱵᱟᱵᱟ ᱦᱚᱸ ᱵᱷᱩᱞ ᱛᱟᱦᱮᱱ ᱠᱟᱱ ᱜᱮᱭᱟ, ᱡᱮ ᱜᱤᱫᱽᱨᱟᱹ ᱵᱟᱠᱚ ᱠᱷᱟᱹᱛᱤᱨ ᱟᱠᱚ ᱠᱟᱱᱟ ᱡᱮ ᱜᱤᱫᱽᱨᱟᱹ ᱚᱠᱟᱛᱮ ᱪᱟᱞᱟᱜ ᱠᱟᱱ ᱛᱟᱭᱟ᱾ ᱯᱟᱲᱦᱟᱣ ᱢᱟᱭ ᱵᱷᱮᱡᱟ ᱠᱟᱫᱮᱭᱟ, ᱢᱮᱱᱠᱷᱟᱱ ᱩᱱᱤ ᱪᱮᱫ ᱞᱮᱠᱟᱭ ᱚᱞᱚᱜ ᱠᱟᱱᱟ? ᱚᱱᱟᱨᱮ ᱡᱮ ᱠᱞᱟᱥ ᱵᱟᱭ ᱦᱩᱭᱩᱜ ᱠᱟᱱ ᱠᱷᱟᱱ ᱤᱧᱤᱡ ᱜᱤᱫᱽᱨᱟᱹ ᱪᱮᱫᱟᱜ ᱦᱮᱡ ᱮᱱᱟ, ᱟᱭᱳᱼᱵᱟᱵᱟ ᱠᱚᱦᱚᱸ ᱠᱚᱞᱮᱡᱽ ᱪᱟᱞᱟᱜ ᱫᱚᱨᱠᱟᱨ, ᱡᱮ ᱪᱮᱫᱟᱜ ᱮ ᱯᱷᱮᱞ ᱮᱱᱟ ᱤᱧ᱾ ᱟᱨ ᱡᱩᱫᱤ ᱟᱭᱳᱼᱵᱟᱵᱟ ᱠᱚ ᱢᱟᱥᱴᱟᱨ ᱫᱷᱟᱹᱵᱤᱡ ᱠᱚ ᱥᱮᱴᱮᱨᱚᱜᱼᱟ, ᱮᱱᱠᱷᱟᱱ ᱢᱟᱥᱴᱟᱨ ᱠᱚ ᱢᱮᱱᱟ, ᱱᱤᱛᱚᱜ ᱟᱞᱮᱨᱮᱱ ᱯᱮᱨᱮᱱᱴᱥ ᱠᱚᱦᱚᱸ ᱠᱚ ᱤᱭᱟᱹ ᱠᱟᱱᱟ, ᱟᱭᱳᱼᱵᱟᱵᱟ ᱠᱚᱦᱚᱸ ᱠᱚ ᱪᱤᱨᱜᱟᱹᱞ ᱮᱱᱟ, ᱡᱩᱫᱤ ᱜᱤᱫᱽᱨᱟᱹ ᱵᱟᱝ ᱠᱚ ᱦᱤᱡᱩᱜᱼᱟ᱾ ᱱᱚᱝᱠᱟ ᱜᱮ ᱵᱟᱨ ᱯᱮ ᱫᱷᱟᱣ ᱡᱟᱦᱟᱸᱭ ᱨᱮᱱ ᱜᱤᱫᱽᱨᱟᱹ ᱠᱚ ᱯᱷᱮᱞᱚᱜ ᱠᱟᱱᱟ, ᱪᱟᱞᱟᱜ ᱢᱟ ᱠᱚ, ᱠᱚᱞᱮᱡᱽ ᱦᱩᱭᱮᱱ, ᱤᱭᱩᱱᱤᱵᱷᱟᱨᱥᱤᱴᱤ ᱦᱩᱭᱮᱱ, ᱟᱨ ᱤᱧᱤᱡ ᱜᱤᱫᱽᱨᱟᱹ ᱪᱤᱠᱟᱹᱛᱮ ᱯᱷᱮᱞᱚᱜ ᱠᱟᱱᱟ, ᱚᱱᱟ ᱨᱮᱱᱟᱜ ᱠᱷᱚᱵᱚᱨ ᱠᱚ ᱦᱟᱛᱟᱣ ᱢᱟ᱾ ᱟᱵᱚ ᱛᱟᱞᱟᱨᱮ ᱡᱟᱦᱟᱸ ᱤᱭᱟᱹ ᱛᱟᱦᱮᱱ ᱠᱟᱱᱟ, ᱜᱮᱯᱮᱜᱮᱫ ᱩᱭᱦᱟᱹᱨ ᱨᱮᱱᱟᱜ ᱡᱟᱦᱟᱸ, ᱡᱮ ᱜᱤᱫᱽᱨᱟᱹ ᱪᱮᱫᱟᱜ ᱠᱚ ᱯᱷᱮᱞᱚᱜ ᱠᱟᱱᱟ, ᱮᱱᱠᱷᱟᱱ ᱡᱚᱛᱚ ᱦᱚᱲ ᱠᱚ ᱵᱩᱡᱷᱟᱹᱣ ᱧᱟᱢ ᱫᱟᱲᱮᱭᱟᱜᱼᱟ᱾ ᱚᱞᱪᱤᱠᱤ ᱛᱤᱱᱟᱹᱜ ᱥᱚᱨᱠᱟᱨ ᱥᱛᱚᱨ ᱨᱮ ᱛᱤᱱᱟᱹᱜ ᱢᱟᱹᱱᱮ ᱧᱟᱢ ᱤᱫᱤᱭᱮᱫᱼᱟ, ᱢᱮᱱᱠᱷᱟᱱ ᱚᱱᱠᱟ ᱞᱮᱠᱟ ᱱᱤᱛᱚᱜ ᱦᱚᱲ ᱠᱚᱣᱟᱜ ᱢᱚᱱᱮ ᱨᱮ ᱵᱟᱝ᱾ ᱪᱮᱫ ᱞᱮᱠᱟᱛᱮ ᱦᱤᱡᱩᱜᱼᱟ, ᱚᱱᱟ ᱪᱮᱫ ᱯᱞᱟᱱ ᱚᱱᱠᱟ ᱢᱮᱱᱟᱜᱼᱟ? ᱴᱷᱤᱠ᱾ ᱚᱞᱪᱤᱠᱤ ᱢᱟ ᱱᱤᱛᱚᱜ ᱚᱱᱮ ᱢᱮᱱ ᱠᱮᱫ ᱞᱮᱠᱟ, ᱚᱱᱟ ᱫᱚ ᱟᱹᱰᱤ ᱪᱮᱫ ᱞᱟᱯᱷᱟᱝ ᱪᱟᱞᱟᱣ ᱮᱱᱟ᱾ ᱚᱞᱪᱤᱠᱤ ᱱᱤᱛᱚᱜ ᱵᱟᱭ ᱟᱫᱚᱜᱼᱟ, ᱚᱞᱪᱤᱠᱤ ᱡᱟᱦᱟᱸ ᱢᱮᱱᱟᱜᱼᱟ᱾ ᱛᱚᱵᱮ ᱱᱤᱛᱚᱜ ᱚᱱᱟ ᱟᱨᱦᱚᱸ ᱟᱵᱚ ᱤᱫᱤ ᱞᱟᱹᱜᱤᱫ ᱠᱷᱟᱱ ᱟᱵᱚ ᱱᱤᱛᱚᱜ ᱡᱚᱛᱚ ᱦᱚᱲ ᱤᱭᱟᱹ ᱦᱩᱭᱩᱜᱼᱟ, ᱯᱟᱲᱦᱟᱜ ᱦᱩᱭᱩᱜᱼᱟ ᱟᱨ ᱞᱟᱦᱟ ᱦᱩᱭᱩᱜᱼᱟ᱾ ᱛᱟᱨᱯᱚᱨᱮ ᱟᱵᱚ ᱯᱟᱲᱦᱟᱜ ᱟᱵᱚ ᱪᱮᱫ ᱞᱮᱠᱟᱛᱮ? ᱚᱠᱚᱭ ᱯᱟᱲᱦᱟᱣ ᱦᱚᱪᱚ ᱵᱚᱱᱟ? ᱛᱮᱦᱮᱧ ᱢᱟ ᱱᱤᱡᱮᱨᱮᱱ ᱜᱤᱫᱽᱨᱟᱹ ᱱᱤᱡᱮᱨᱟᱜ ᱠᱟᱛᱷᱟ ᱵᱟᱭ ᱟᱸᱡᱚᱢᱮᱜᱼᱟ᱾ ᱱᱚᱣᱟ ᱥᱛᱷᱤᱛᱤ ᱡᱷᱚᱛᱚ ᱜᱷᱟᱨᱚᱸᱡᱽ ᱨᱮ᱾ ᱢᱮᱱᱠᱷᱟᱱ ᱚᱠᱚᱭᱟᱜ, ᱢᱟᱱᱮ ᱢᱤᱫᱴᱤᱡ ᱡᱟᱦᱟᱸᱭ ᱟᱵᱚ, ᱤᱧ ᱜᱚᱴᱟ ᱜᱮ ᱱᱚᱣᱟ ᱠᱟᱛᱷᱟᱧ ᱢᱮᱱᱟ ᱡᱮ ᱢᱤᱫ ᱦᱚᱲ ᱢᱤᱫᱴᱤᱡ ᱟᱹᱛᱩ ᱨᱮ ᱢᱮᱱᱟᱭᱟ, ᱩᱱᱤ ᱦᱚᱲ ᱜᱮ ᱟᱵᱚᱭ ᱥᱩᱫᱷᱟᱹᱨ ᱫᱟᱲᱮᱭᱟᱵᱚᱱᱟ᱾ ᱩᱱᱤ ᱫᱚ ᱚᱠᱚᱭ ᱠᱟᱱᱟᱭ? ᱩᱱᱤ ᱦᱩᱭᱩᱜ ᱠᱟᱱᱟ ᱢᱟᱹᱡᱷᱤ᱾ ᱟᱨ ᱢᱟᱹᱡᱷᱤ ᱫᱚ ᱚᱱᱠᱟᱱᱤᱡ ᱦᱩᱭᱩᱜ ᱫᱚᱨᱠᱟᱨ ᱡᱟᱦᱟᱸᱭ ᱠᱤ ᱥᱟᱢᱮᱞᱟᱭ, ᱡᱚᱛᱚ ᱦᱚᱲᱟᱜ ᱵᱷᱟᱹᱞᱟᱹᱭ ᱩᱭᱦᱟᱹᱨᱟᱭ᱾ ᱛᱮᱦᱮᱧ ᱡᱩᱫᱤ ᱚᱠᱚᱭ ᱜᱤᱫᱽᱨᱟᱹ ᱡᱩᱫᱤ ᱵᱮᱥᱮ ᱚᱞᱚᱜ ᱠᱟᱱᱟ, ᱩᱱᱤ ᱵᱟᱹᱜᱤᱭᱮᱜᱼᱟᱭ, ᱮᱱᱠᱷᱟᱱ ᱢᱟᱹᱡᱷᱤ ᱩᱱᱤ ᱫᱚ ᱟᱡᱤᱡ ᱜᱤᱫᱽᱨᱟᱹ ᱢᱮᱱ ᱠᱟᱛᱮᱫ ᱦᱚᱦᱚᱣᱟᱭ ᱫᱚᱨᱠᱟᱨ, "ᱵᱟᱹᱵᱩ, ᱟᱢ ᱢᱟ ᱱᱚᱝᱠᱟᱢ ᱚᱞᱚᱜ ᱯᱟᱲᱦᱟᱜ ᱠᱟᱱᱟ, ᱪᱮᱫᱟᱜ ᱵᱟᱢ ᱜᱟᱱᱮᱜᱼᱟ ᱱᱤᱛᱚᱜ?" ᱢᱚᱡᱽ, ᱩᱱᱠᱤᱱ ᱟᱡᱨᱮᱱ ᱟᱭᱳᱼᱵᱟᱵᱟ ᱟᱨ ᱯᱞᱟᱥ ᱢᱟᱹᱡᱷᱤ᱾ ᱚᱱᱠᱟᱜᱮ ᱡᱟᱦᱟᱸ ᱛᱤᱱᱟᱹᱜ ᱜᱤᱫᱽᱨᱟᱹ ᱠᱚ ᱟᱵᱚᱨᱮᱱ ᱠᱚ ᱚᱞᱚᱜ ᱯᱟᱲᱦᱟᱜ ᱠᱟᱱᱟ, ᱡᱩᱫᱤ ᱢᱟᱹᱡᱷᱤ ᱠᱟᱹᱴᱤᱡ ᱪᱤᱨᱜᱟᱹᱞ ᱨᱮᱠᱚ ᱛᱟᱦᱮᱱᱟ, ᱛᱮᱦᱮᱧ ᱟᱵᱚ ᱫᱚ ᱥᱮᱫᱟᱭ ᱠᱷᱚᱱ ᱵᱚ ᱠᱮᱴᱮᱡ ᱜᱮᱭᱟ, ᱥᱮᱫᱟᱭ ᱠᱷᱚᱱ ᱵᱚ ᱚᱞ ᱯᱟᱲᱦᱟᱣ ᱟᱠᱟᱱ ᱜᱮᱭᱟ, ᱟᱨ ᱱᱤᱛᱚᱜ ᱦᱚᱸ ᱟᱹᱰᱤ ᱞᱟᱯᱷᱟᱝ ᱵᱚ ᱪᱟᱞᱟᱣ ᱫᱟᱲᱮᱭᱟᱜᱼᱟ᱾ ᱢᱩᱪᱟᱹᱫ ᱥᱮᱱ ᱟᱹᱵᱤᱱ ᱥᱟᱞᱟᱜ ᱤᱧ ᱦᱤᱡᱩᱜᱼᱟ᱾ ᱟᱯᱮ ᱠᱚᱣᱟᱜ ᱥᱴᱮᱡᱽ ᱨᱮ ᱵᱷᱟᱥᱚᱱ ᱧᱮᱞᱚᱜᱼᱟ, ᱛᱤᱱᱟᱹᱜ ᱪᱮᱫ ᱚᱠᱟ ᱠᱚᱨᱮ ᱯᱮ ᱠᱟᱹᱢᱤᱭᱟ? ᱤᱧ, ᱦᱚᱲ ᱪᱮᱫ ᱠᱚ ᱠᱟᱹᱢᱤᱭᱮᱫᱼᱟ ᱥᱮ ᱵᱟᱝᱟ, ᱚᱱᱟ ᱢᱟ ᱤᱧ ᱵᱟᱹᱧ ᱞᱟᱹᱭ ᱫᱟᱲᱮᱭᱟᱜᱼᱟ᱾ ᱤᱧᱟᱹᱜ ᱢᱟ ᱟᱯᱮ ᱯᱮ ᱧᱮᱞᱮᱫ ᱜᱮᱭᱟ ᱫᱤᱱ, ᱤᱧ ᱯᱷᱮᱥᱵᱩᱠ ᱨᱮ ᱢᱤᱱᱟᱹᱧᱟ, ᱤᱧ ᱡᱟᱦᱟᱸ ᱨᱮᱜᱮᱧ ᱠᱟᱹᱢᱤ ᱠᱟᱱᱟ, ᱤᱧ ᱥᱟᱢᱟᱝ ᱨᱤᱧ ᱠᱟᱹᱢᱤ ᱠᱟᱱᱟ᱾ ᱟᱨ ᱛᱮᱦᱮᱧ 2017 ᱠᱷᱚᱱ ᱚᱠᱟ ᱥᱟᱱᱰᱮ ᱥᱮ ᱚᱠᱟ ᱪᱷᱩᱴᱤ ᱫᱤᱱ, ᱚᱠᱟ ᱟᱹᱛᱩ ᱨᱮ ᱵᱚᱸᱜᱟ ᱵᱩᱨᱩ ᱞᱟᱹᱭ ᱢᱮ, ᱵᱩᱡᱷᱟᱹᱣ, ᱠᱤ ᱯᱟᱨᱟᱵᱽ ᱯᱩᱱᱟᱹᱭ ᱞᱟᱹᱭ ᱢᱮ, ᱵᱤᱪᱟᱹᱨ ᱟᱪᱟᱨ ᱞᱟᱹᱭ ᱢᱟ, ᱠᱤ ᱱᱮᱭᱟᱣ ᱛᱟᱯᱟᱢ ᱞᱟᱹᱭ ᱢᱟ, ᱦᱟᱥᱟ ᱨᱮᱱᱟᱜ, ᱮᱢᱟᱱ ᱨᱮᱱᱟᱜ᱾ ᱱᱚᱣᱟ ᱮᱡᱩᱠᱮᱥᱚᱱ ᱤᱫᱤ ᱠᱟᱛᱮ᱾ ᱦᱳᱭ, ᱵᱟᱝᱟ, ᱟᱫᱚ ᱚᱱᱟ ᱢᱟ ᱢᱮᱱᱟᱜ ᱜᱮᱭᱟ, ᱚᱱᱟ ᱱᱤᱡᱮᱨᱟᱜ ᱠᱟᱹᱢᱤ᱾ ᱚᱱᱟ ᱪᱷᱟᱰᱟ ᱦᱚᱸ ᱡᱮ ᱟᱵᱚ ᱚᱠᱟᱨᱮ ᱵᱟᱵᱚ ᱠᱟᱹᱢᱤ ᱠᱟᱱᱟ, ᱚᱠᱟᱨᱮ ᱵᱟᱵᱚ ᱥᱮᱴᱮᱨᱚᱜ ᱠᱟᱱᱟ, ᱚᱱᱟ ᱠᱟᱱᱟ᱾ ᱮᱡᱩᱠᱮᱥᱚᱱ ᱠᱟᱛᱷᱟ ᱨᱮ ᱡᱩᱫᱤᱧ ᱢᱮᱱᱟ, ᱮᱡᱩᱠᱮᱥᱚᱱ ᱫᱚ ᱱᱚᱝᱠᱟᱱ ᱡᱤᱱᱤᱥ ᱠᱟᱱᱟ ᱡᱮ ᱟᱢ ᱡᱩᱫᱤ ᱡᱚᱡᱚᱢ ᱥᱟᱱᱟᱭᱮᱫ ᱢᱮᱠᱷᱟᱱ ᱫᱟᱜ ᱢᱟᱹᱰᱤ ᱥᱩᱨ ᱦᱤᱡᱩᱜ ᱢᱮ, ᱴᱩᱠᱩᱡ ᱥᱩᱨ ᱦᱤᱡᱩᱜ ᱢᱮ᱾ ᱮᱱᱠᱷᱟᱱ ᱟᱢ ᱡᱩᱫᱤᱢ ᱠᱚᱠᱚᱭᱟ, ᱩᱱᱤ ᱫᱚᱭ ᱮᱢᱟᱢᱟᱭ, ᱞᱩ ᱟᱢᱟᱭ᱾ ᱡᱩᱫᱤ ᱟᱢ ᱡᱩᱫᱤ ᱵᱟᱝ ᱡᱚᱢ ᱥᱟᱱᱟᱭᱮᱫ ᱢᱮᱭᱟ, ᱵᱟᱲᱟᱭᱟᱢ ᱤᱧ ᱥᱩᱨ ᱨᱮ ᱩᱱᱤ, ᱢᱟᱱᱮ ᱫᱟᱠᱟ ᱴᱩᱠᱩᱡ ᱯᱮᱨᱮᱡ ᱟᱠᱟᱱᱟ, ᱟᱨ ᱤᱧ ᱡᱩᱫᱤ ᱵᱟᱭ ᱡᱚᱢ ᱥᱟᱱᱟᱧ ᱠᱟᱱᱟ, ᱛᱟᱦᱚᱞᱮ ᱤᱧ ᱴᱷᱮᱱ ᱛᱟᱦᱮᱸ ᱠᱟᱛᱮ ᱦᱚᱸ ᱟᱢ ᱪᱮᱫ ᱦᱚᱸ ᱵᱟᱹᱧ ᱞᱟᱹᱭ ᱫᱟᱲᱮᱭᱟᱢᱟ᱾ ᱪᱮᱫᱟᱜ ᱥᱮ, ᱪᱮᱫᱟᱜ ᱵᱟᱹᱧ ᱞᱟᱹᱭ ᱫᱟᱲᱮᱭᱟᱢᱟ? ᱟᱢ ᱪᱮᱫ ᱪᱚᱢ ᱩᱭᱦᱟᱹᱨᱮᱜᱼᱟ᱾ ᱟᱢ ᱡᱩᱫᱤᱢ ᱩᱭᱦᱟᱹᱨᱮᱜᱼᱟ, "ᱥᱟᱨ, ᱤᱧ ᱠᱟᱹᱴᱤᱡ ᱱᱚᱣᱟ ᱜᱟᱭᱤᱰᱤᱧ ᱵᱤᱱ, ᱤᱧ ᱱᱚᱰᱮ ᱫᱷᱟᱹᱵᱤᱡ ᱤᱧ ᱥᱮᱴᱮᱨ ᱟᱠᱟᱱᱟ, ᱟᱨ ᱤᱧ ᱪᱮᱫ ᱞᱮᱠᱟᱛᱮ ᱱᱚᱣᱟᱧ ᱠᱳᱣᱟᱞᱤᱯᱷᱟᱭᱟ", ᱦᱤᱡᱩᱜ ᱢᱟ᱾ ᱧᱮᱞᱮ ᱟᱵᱚ ᱩᱱᱤ ᱦᱚᱸ ᱚᱸᱰᱮ ᱫᱷᱟᱹᱵᱤᱡ ᱵᱚ ᱥᱮᱴᱮᱨᱮᱭᱟ᱾ ᱛᱚ ᱱᱚᱜᱼᱚ ᱱᱟ ᱵᱤᱪᱟᱨ ᱫᱷᱟᱨᱟ ᱫᱚᱦᱚ ᱦᱩᱭᱩᱜᱼᱟ ᱡᱚᱛᱚ ᱦᱚᱲ, ᱜᱤᱫᱽᱨᱟᱹ ᱦᱚᱸ ᱟᱨ ᱢᱟᱪᱮᱫ ᱦᱚᱸ, ᱮᱱᱠᱷᱟᱱ ᱥᱮᱴᱮᱨ ᱠᱚᱣᱟ ᱵᱚ᱾ ᱟᱨ ᱤᱧᱟᱹᱜ ᱠᱟᱹᱢᱤ ᱞᱟᱹᱜᱤᱫ ᱢᱟᱧ ᱢᱮᱱᱮᱫᱼᱟ, ᱤᱧ ᱢᱟ ᱟᱯᱮ ᱯᱮ ᱧᱮᱞᱤᱧ ᱠᱟᱱ ᱜᱮᱭᱟ, ᱠᱟᱹᱢᱤ ᱠᱟᱱ ᱜᱤᱭᱟᱹᱧ᱾ ᱟᱨ ᱡᱟᱦᱟᱱᱟᱜ ᱞᱟᱹᱜᱤᱫ ᱜᱮ ᱱᱮᱭᱟᱣ ᱛᱟᱯᱟᱢ ᱠᱷᱟᱹᱯᱟᱹᱨᱤᱭᱟᱹ, ᱵᱚᱸᱜᱟ ᱵᱩᱨᱩ, ᱯᱟᱨᱟᱵᱽ ᱯᱩᱱᱟᱹᱭ ᱪᱮᱫ ᱞᱮᱠᱟᱛᱮ ᱟᱵᱚᱣᱟᱜ ᱞᱮᱠᱟᱛᱮ ᱜᱩᱨᱩ ᱜᱚᱢᱠᱮ ᱡᱟᱦᱟᱸ ᱞᱮᱠᱟᱭ ᱞᱟᱹᱭ ᱦᱚᱴᱚ ᱟᱠᱟᱫ, ᱚᱱᱟ ᱞᱮᱠᱟ ᱛᱮᱵᱚ ᱯᱟᱨᱟᱵᱽ ᱯᱩᱱᱟᱹᱭᱚᱜᱼᱟ᱾ ᱤᱧ ᱚᱱᱟᱨᱮ ᱦᱟᱢᱮᱥᱟ ᱢᱤᱱᱟᱹᱧᱟ, ᱫᱤᱱᱟᱹᱢ ᱜᱮ ᱢᱤᱱᱟᱹᱧᱟ, ᱞᱮᱛᱟᱲ ᱢᱤᱱᱟᱹᱧᱟ, ᱫᱤᱱᱟᱹᱢ ᱪᱷᱩᱴᱟᱹᱣ ᱠᱟᱱᱟ᱾ ᱱᱚᱣᱟ 100 ᱥᱮᱨᱢᱟ ᱨᱮ ᱪᱮᱫ ᱞᱮᱠᱟᱱᱟᱜ ᱢᱮᱥᱮᱡᱽ ᱠᱚ ᱛᱟᱦᱮᱱᱟ? ᱠᱟᱹᱴᱤᱡ ᱡᱮᱞᱮᱧ ᱫᱷᱟᱨᱟ ᱢᱮᱥᱮᱡᱽ ᱮᱢᱟ ᱦᱚᱲ ᱠᱚ ᱱᱟᱯᱟᱭ ᱥᱟᱺᱦᱤᱡ ᱠᱚ ᱵᱩᱡᱷᱟᱹᱣ ᱢᱟ᱾ 100 ᱥᱮᱨᱢᱟ ᱨᱮ ᱯᱷᱟᱥᱴ ᱢᱮᱥᱮᱡᱽ, ᱟᱵᱚ ᱥᱟᱶᱛᱟ ᱨᱮ ᱱᱤᱛᱚᱜ ᱡᱟᱦᱟᱸ ᱫᱷᱚᱨᱚᱢ ᱨᱮᱱᱟᱜ ᱦᱟᱺᱰᱤ, ᱱᱚᱣᱟ ᱫᱚ ᱚᱲᱟᱜ ᱵᱷᱤᱛᱤᱨ ᱨᱮᱱᱟᱜ ᱠᱟᱱ ᱛᱟᱦᱮᱸᱫ᱾ ᱱᱚᱣᱟ ᱱᱤᱛᱚᱜ ᱟᱵᱚᱣᱟᱜ ᱦᱟᱴ ᱯᱟᱛᱟ ᱵᱟᱡᱟᱨ ᱥᱮᱴᱮᱨ ᱟᱠᱟᱱᱟ᱾ ᱟᱨ ᱱᱚᱣᱟ ᱨᱮᱱᱟᱜ ᱚᱨᱥᱚᱝ ᱟᱹᱰᱤ ᱵᱟᱹᱲᱛᱤ ᱧᱮᱞᱚᱜ ᱠᱟᱱᱟ᱾ ᱛᱮᱦᱮᱧ ᱡᱟᱦᱟᱸ ᱨᱮ ᱵᱚᱞ ᱛᱷᱤᱭᱟᱹ, ᱯᱷᱩᱴᱵᱚᱞ ᱠᱷᱮᱞ ᱥᱮ ᱦᱟᱴ ᱯᱟᱛᱟ ᱨᱮ ᱟᱵᱚᱨᱤᱱ ᱦᱟᱲᱟᱢ ᱠᱚ ᱵᱚᱨᱚᱝ ᱦᱟᱺᱰᱤ ᱯᱟᱹᱣᱨᱟᱹ ᱵᱟᱠᱚ ᱧᱩᱭᱮᱫᱼᱟ, ᱡᱩᱣᱟᱹᱱ ᱠᱚᱫᱚ ᱩᱱᱠᱩ ᱦᱟᱺᱰᱤ ᱵᱷᱟᱹᱴᱤ ᱨᱮᱠᱚ ᱤᱭᱟᱹ ᱠᱚᱜ ᱠᱟᱱᱟ᱾ ᱪᱚᱞᱚ, ᱵᱚᱞ ᱛᱷᱤᱭᱟᱹ ᱨᱮᱠᱚ ᱧᱩᱭᱮᱫᱼᱟ, ᱠᱚᱲᱟ ᱠᱟᱱᱟ ᱠᱚ, ᱱᱟᱯᱟᱭ ᱠᱟᱛᱷᱟ ᱠᱟᱱ ᱜᱮᱭᱟ᱾ ᱥᱮᱛᱟᱜ ᱨᱮ ᱫᱟᱠᱟ ᱡᱚᱢ ᱠᱟᱛᱮᱫ ᱠᱚ ᱪᱟᱞᱟᱜ ᱠᱟᱱᱟ ᱥᱮ ᱵᱟᱝᱟ, ᱢᱮᱱᱠᱷᱟᱱ ᱢᱤᱫ ᱫᱷᱟᱣ ᱜᱟᱱ ᱠᱚ ᱫᱟᱲᱮ ᱟᱠᱟᱱ ᱠᱷᱟᱱ ᱥᱤᱫᱷᱟᱹ ᱦᱟᱺᱰᱤ ᱵᱷᱟᱹᱴᱤ ᱠᱚ ᱪᱟᱞᱟᱜ ᱠᱟᱱᱟ᱾ ᱩᱱᱤ ᱫᱟᱲᱮ ᱫᱟᱲᱮ ᱠᱚᱲᱟ ᱦᱚᱸ ᱪᱮᱫ ᱠᱚ ᱪᱤᱠᱟᱹᱜ ᱠᱟᱱᱟ, ᱛᱟᱭᱚᱢ ᱦᱚᱲᱢᱚ ᱨᱟᱹᱯᱩᱫᱚᱜ ᱠᱟᱱ ᱛᱟᱠᱚᱣᱟ᱾ ᱚᱱᱟ ᱥᱟᱞᱟᱜ ᱛᱮ ᱴᱟᱭᱤᱢ ᱠᱚ ᱵᱮᱨᱵᱟᱫᱮᱜᱼᱟ᱾ ᱚᱞᱚᱜ ᱯᱟᱲᱦᱟᱣ ᱠᱚᱲᱟ ᱠᱟᱱᱟ ᱠᱚ, ᱚᱱᱟ ᱦᱚᱸ ᱪᱟᱵᱟᱜ ᱠᱟᱱ ᱛᱟᱠᱚᱣᱟ᱾ ᱚᱱᱟᱛᱮ ᱦᱟᱺᱰᱤ ᱤᱫᱤ ᱠᱟᱛᱮᱫ ᱱᱚᱣᱟ ᱠᱟᱛᱷᱟᱧ ᱢᱮᱱᱟ ᱡᱮ ᱟᱵᱚᱨᱮᱱ ᱡᱩᱣᱟᱹᱱ ᱠᱚ ᱡᱩᱫᱤ ᱦᱟᱯᱲᱟᱢ ᱠᱚ ᱱᱚᱜᱼᱚᱭ ᱱᱩᱱ ᱥᱮᱨᱢᱟ ᱠᱷᱚᱱ ᱟᱵᱚᱣᱟᱜ ᱥᱟᱶᱛᱟ, ᱡᱟᱹᱛᱤ, ᱫᱷᱚᱨᱚᱢ ᱥᱟᱱᱟᱢᱟᱜ ᱠᱚ ᱵᱟᱧᱪᱟᱣ ᱟᱹᱜᱩ ᱠᱟᱜᱼᱟ, ᱟᱨ ᱡᱩᱣᱟᱹᱱ ᱠᱚ ᱡᱩᱫᱤ ᱛᱮᱦᱮᱧ ᱟᱯᱮ ᱵᱟᱯᱮ ᱪᱤᱨᱜᱟᱹᱞᱚᱜᱼᱟ, ᱮᱱᱠᱷᱟᱱ ᱟᱨ 100 ᱵᱚᱨᱥᱚ, ᱡᱟᱦᱟᱸ ᱱᱚᱜᱼᱚᱭ ᱱᱤᱛᱚᱜ ᱚᱞᱪᱤᱠᱤ 100 ᱥᱮᱨᱢᱟ ᱵᱚ ᱢᱟᱱᱟᱣᱮᱫᱼᱟ, ᱟᱨ 100 ᱵᱚᱨᱥᱚ ᱛᱮᱫᱚ ᱡᱩᱣᱟᱹᱱ ᱠᱚᱫᱚ ᱵᱟᱠᱚ ᱛᱟᱦᱮᱱᱟ, ᱡᱩᱣᱟᱹᱱ ᱠᱚᱫᱚ ᱡᱚᱛᱚ ᱠᱚ ᱦᱟᱲᱟᱢ ᱪᱟᱵᱟ ᱠᱚᱜᱼᱟ᱾ ᱥᱮᱠᱮᱱᱰ ᱨᱮ ᱱᱚᱣᱟᱧ ᱢᱮᱱᱟ, ᱚᱞᱚᱜ ᱯᱟᱲᱦᱟᱣ ᱟᱹᱰᱤ ᱞᱟᱹᱠᱛᱤᱭᱟ᱾ ᱵᱮᱜᱚᱨ ᱚᱞᱚᱜ ᱯᱟᱲᱦᱟᱣ ᱛᱮ ᱦᱚᱲ ᱵᱩᱡᱷᱟᱹᱣ ᱢᱩᱥᱠᱤᱞ ᱜᱮᱭᱟ᱾ ᱩᱱᱠᱩ ᱦᱚᱲ ᱜᱮ ᱠᱟᱛᱷᱟ ᱠᱚ ᱵᱩᱡᱷᱟᱹᱜᱼᱟ, ᱡᱟᱦᱟᱸᱭ ᱦᱚᱲ ᱠᱚ ᱞᱟᱯᱷᱟᱝ ᱥᱮᱪᱮᱫ ᱟᱠᱟᱱᱟ᱾ ᱟᱨ ᱛᱮᱦᱮᱧ ᱟᱵᱚᱣᱟᱜ ᱥᱟᱶᱛᱟ ᱨᱮ ᱟᱵᱚ ᱱᱚᱜᱼᱚᱭ ᱡᱮ ᱟᱹᱛᱩ ᱨᱮ ᱵᱷᱮᱯᱮᱜᱮᱫ ᱛᱮᱭᱟᱨᱚᱜ ᱠᱟᱱᱟ, ᱱᱚᱣᱟ ᱫᱚ ᱥᱤᱨᱤᱯ ᱚᱵᱷᱟᱵᱽ ᱠᱟᱱ ᱠᱷᱟᱱ ᱯᱟᱲᱦᱟᱜ ᱨᱮᱱᱟᱜ᱾ ᱥᱟᱱᱟᱢ ᱦᱚᱲ ᱚᱱᱟᱛᱮ ᱤᱧ ᱱᱚᱣᱟ ᱢᱮᱥᱮᱡᱽ ᱤᱧ ᱮᱢᱟ, 100 ᱥᱮᱨᱢᱟ ᱛᱮᱦᱮᱧ ᱵᱟᱞᱮᱥᱚᱨ ᱨᱮ ᱡᱟᱦᱟᱸ ᱢᱤᱫᱩᱱ ᱦᱩᱭᱮᱱᱟ, ᱱᱚᱰᱮ ᱠᱷᱚᱱ ᱡᱮ ᱟᱵᱚ ᱵᱷᱟᱞᱮ ᱟᱢ ᱡᱟᱦᱟᱸᱭ ᱵᱚ ᱜᱤᱫᱽᱨᱟᱹ ᱵᱚ ᱯᱟᱲᱦᱟᱣᱮᱫ ᱠᱚᱣᱟ, ᱩᱱᱠᱩ ᱵᱟᱹᱴᱤ ᱨᱮ ᱵᱟᱝ ᱠᱟᱛᱮ ᱠᱷᱟᱯᱨᱟᱜ ᱨᱮᱦᱚᱸ ᱵᱚ ᱡᱚᱢ ᱢᱟ, ᱮᱱᱛᱮ ᱨᱮᱦᱚᱸ ᱜᱤᱫᱽᱨᱟᱹ ᱵᱚ ᱯᱟᱲᱦᱟᱣ ᱠᱚᱢᱟ ᱟᱨ ᱜᱤᱫᱽᱨᱟᱹ ᱚᱸᱰᱮ ᱫᱷᱟᱹᱵᱤᱡ ᱵᱚ ᱥᱮᱴᱮᱨ ᱠᱚᱢᱟ, ᱛᱚᱵᱮ ᱠᱟᱛᱮ ᱜᱮ᱾ ᱛᱟᱨᱯᱚᱨᱮ ᱜᱤᱫᱽᱨᱟᱹ ᱱᱚᱣᱟ ᱵᱚ ᱮᱦᱥᱟᱥ ᱦᱚᱪᱚ ᱠᱚᱢᱟ ᱡᱮ ᱤᱧ ᱪᱮᱫ ᱞᱮᱠᱟᱛᱤᱧ ᱯᱟᱲᱦᱟᱣᱮᱫ ᱢᱮᱭᱟ, ᱚᱱᱟ ᱦᱚᱸ ᱜᱤᱫᱽᱨᱟᱹᱭ ᱵᱟᱲᱟᱭ ᱫᱟᱲᱮᱭᱟᱜ ᱢᱟ᱾ ᱱᱟ ᱠᱤ ᱤᱧ ᱵᱟᱵᱟ ᱤᱧᱤᱧ ᱠᱚᱭ ᱞᱮᱠᱷᱟᱱ ᱜᱮ ᱴᱟᱠᱟᱭ ᱤᱢᱟᱹᱧ ᱠᱟᱱᱟ ᱟᱨ ᱤᱧ ᱫᱩᱧ ᱢᱟᱱᱮᱧ ᱠᱷᱚᱨᱪᱟ ᱜᱤᱰᱤ ᱠᱟᱜ ᱠᱟᱱᱟ, ᱚᱱᱠᱟ ᱫᱚ ᱵᱟᱝᱟ᱾ ᱟᱢ ᱵᱟᱵᱟ ᱥᱮ ᱟᱡ ᱵᱟᱵᱟ ᱪᱮᱫ ᱮ ᱠᱟᱹᱢᱤ ᱠᱟᱱᱟ, ᱚᱱᱟ ᱜᱤᱫᱽᱨᱟᱹ ᱵᱟᱲᱟᱭ ᱫᱚᱨᱠᱟᱨ ᱢᱟ᱾ ᱟᱨ ᱡᱟᱦᱟᱸᱭ ᱜᱤᱫᱽᱨᱟᱹ ᱟᱭᱳ ᱵᱟᱵᱟ ᱟᱨ ᱜᱤᱫᱽᱨᱟᱹ ᱡᱩᱫᱤ ᱢᱚᱱᱮ ᱛᱟᱠᱚ ᱢᱤᱫ ᱮᱱᱟ ᱥᱮ, ᱩᱱᱠᱩ ᱜᱤᱫᱽᱨᱟᱹ ᱫᱚ ᱡᱟᱦᱟᱸ ᱨᱮ ᱟᱭᱳ ᱵᱟᱵᱟ ᱠᱤᱱ ᱪᱮᱥᱴᱟ ᱟᱠᱟᱫᱼᱟ, ᱪᱟᱦᱟᱣ ᱟᱠᱟᱫᱼᱟ ᱠᱤᱱ, ᱟᱨ ᱜᱤᱫᱽᱨᱟᱹ ᱦᱚᱸ ᱡᱟᱦᱟᱸ ᱨᱮ ᱩᱭᱦᱟᱹᱨ ᱥᱮᱴᱮᱨ ᱟᱠᱟᱫᱼᱟᱭ, ᱚᱸᱰᱮ ᱥᱮᱴᱮᱨ ᱟᱠᱟᱱᱟᱭ᱾ ᱚᱱᱟᱛᱮ ᱱᱚᱣᱟ ᱚᱞ ᱯᱟᱲᱦᱟᱣ ᱤᱫᱤ ᱠᱟᱛᱮᱫ ᱦᱚᱸ ᱟᱭᱳ ᱵᱟᱵᱟ ᱜᱤᱫᱽᱨᱟᱹ ᱦᱟᱜ ᱡᱩᱫᱤ ᱢᱚᱱᱮ ᱢᱤᱫᱩᱜᱼᱟ, ᱜᱤᱫᱽᱨᱟᱹ ᱡᱩᱫᱤ ᱴᱷᱤᱠᱟᱹ ᱫᱟᱲᱮᱭᱟᱜ ᱠᱟᱱᱟ ᱤᱧ ᱵᱟᱵᱟ ᱱᱚᱝᱠᱟᱭ ᱠᱷᱟᱴᱟᱜ ᱠᱟᱱᱟ, ᱟᱨ ᱟᱡ ᱵᱟᱵᱟ ᱦᱟᱜ ᱴᱟᱠᱟ ᱡᱩᱫᱤ ᱵᱮᱥ ᱞᱮᱠᱟ ᱩᱱᱤ ᱴᱷᱮᱱ ᱤᱭᱩᱡᱚᱜ ᱠᱟᱱᱟ, ᱯᱟᱠᱠᱟᱭ ᱥᱮᱴᱮᱨᱚᱜᱼᱟ᱾ ᱛᱮᱦᱮᱧ ᱡᱚᱛᱚ ᱦᱚᱲᱟᱜ ᱜᱮ ᱥᱛᱷᱤᱛᱤ, ᱡᱟᱦᱟᱸᱭ ᱦᱚᱲ ᱜᱮ ᱡᱩᱫᱤ ᱵᱤᱱ ᱠᱩᱞᱤ ᱠᱚᱣᱟ, ᱩᱱᱠᱩ ᱱᱚᱣᱟ ᱞᱮᱵᱮᱞ ᱜᱮ ᱡᱚᱛᱚ ᱦᱚᱲᱟᱜ᱾ ᱚᱸᱰᱮ ᱦᱚᱸ ᱩᱭᱦᱟᱹᱨᱟᱵᱚ, ᱟᱨ ᱚᱱᱟ ᱢᱟ ᱡᱮᱦᱮᱛᱩ ᱤᱧ ᱚᱱᱟ ᱰᱟᱭᱨᱮᱠᱴ ᱤᱭᱩᱱᱤᱵᱷᱟᱨᱥᱤᱴᱤ ᱨᱤᱱᱤᱡ ᱠᱟᱹᱱᱟᱹᱧ, ᱤᱧᱤᱧ ᱢᱮᱱᱟ ᱚᱱᱟ ᱵᱟᱭ ᱜᱟᱱᱚᱜᱼᱟ᱾ ᱡᱟᱦᱟᱸ ᱞᱮᱠᱟ ᱱᱚᱰᱮ ᱜᱟᱶᱛᱟ ᱠᱚ ᱦᱮᱡ ᱮᱱᱟ, ᱵᱩᱡᱷᱟᱹᱣ, ᱟᱵᱚᱨᱮᱱ ᱵᱷᱮᱜᱟᱨ ᱵᱷᱮᱜᱟᱨ ᱥᱚᱝᱜᱚᱴᱷᱚᱱ ᱚᱸᱰᱮ ᱦᱚᱸᱠᱚ ᱥᱮᱴᱮᱨᱚᱜ ᱢᱟ, ᱟᱨ ᱩᱱᱠᱩ ᱦᱚᱸ ᱱᱚᱣᱟ ᱠᱚ ᱤᱭᱟᱹᱭ ᱢᱟ, ᱢᱟᱱᱮ ᱯᱨᱚᱯᱳᱡᱟᱞ ᱥᱮ ᱠᱚ ᱮᱯᱨᱳᱪ ᱢᱟ ᱡᱮ ᱟᱞᱮ ᱦᱚᱸ ᱢᱤᱫᱴᱟᱝ ᱱᱚᱰᱮ ᱥᱟᱱᱛᱟᱲᱤ ᱰᱤᱯᱟᱨᱴᱢᱮᱱᱴ ᱥᱟᱞᱟᱜ, ᱵᱟᱠᱷᱟᱱ ᱰᱟᱭᱨᱮᱠᱴ ᱤᱭᱩᱱᱤᱵᱷᱟᱨᱥᱤᱴᱤ ᱥᱟᱞᱟᱜ ᱢᱤᱫ ᱠᱟᱛᱮᱱ, ᱱᱮᱥ ᱫᱚ 100 ᱥᱮᱨᱢᱟ ᱨᱮᱱᱟᱜ, ᱚᱞᱪᱤᱠᱤ ᱨᱮᱱᱟᱜ 100 ᱥᱮᱨᱢᱟ ᱠᱟᱱᱟ, ᱟᱨ ᱱᱚᱰᱮ ᱵᱚ ᱤᱭᱟᱹᱭᱟ, ᱟᱨ ᱡᱮᱦᱮᱛᱩ ᱜᱩᱨᱩ ᱜᱚᱢᱠᱮ ᱚᱞᱪᱤᱠᱤ ᱚᱰᱚᱠ ᱞᱮᱫᱟᱭ, ᱚᱱᱟ ᱞᱮᱠᱟᱛᱮ ᱢᱩᱨᱛᱤ ᱢᱤᱫᱴᱤᱡ ᱱᱚᱰᱮ ᱵᱟᱹᱭᱥᱟᱹᱣ ᱮᱭᱟ ᱵᱚ᱾ ᱮᱱᱠᱷᱟᱱ ᱚᱱᱟ ᱠᱟᱹᱢᱤ ᱦᱚᱸ ᱦᱩᱭᱩᱜ ᱜᱮᱭᱟ᱾ ᱟᱨ ᱡᱟᱦᱟᱸ ᱤᱭᱩᱱᱤᱵᱷᱟᱨᱥᱤᱴᱤ ᱠᱟᱛᱷᱟ ᱟᱹᱵᱤᱱ ᱵᱟᱨᱤᱯᱟᱫᱟ ᱨᱮᱱᱟᱜ ᱵᱤᱱ ᱢᱮᱱᱮᱫᱼᱟ, ᱚᱸᱰᱮ ᱦᱚᱸ ᱟᱵᱚ ᱵᱚ ᱠᱚᱨᱟᱣ ᱦᱚᱪᱚ ᱫᱟᱲᱮᱭᱟᱜᱼᱟ ᱱᱚᱣᱟ ᱠᱟᱹᱢᱤ᱾ ᱮᱱᱠᱷᱟᱱ ᱜᱚᱢᱠᱮ, ᱤᱧ ᱞᱟᱹᱭ, ᱱᱚᱣᱟ ᱢᱩᱪᱟᱹᱫ ᱨᱮ ᱱᱚᱣᱟ ᱡᱷᱚᱛᱚ ᱠᱷᱚᱱᱟᱜ ᱢᱟᱨᱟᱝ ᱠᱩᱠᱞᱤ, ᱮᱱᱠᱷᱟᱱ ᱟᱯᱮ ᱠᱚ ᱡᱟᱦᱟᱸ ᱛᱤᱱᱟᱹᱜ ᱢᱮᱱᱟᱜ ᱯᱮᱭᱟ, ᱡᱟᱦᱟᱸ ᱛᱤᱱᱟᱹᱜ ᱯᱨᱚᱯᱷᱮᱥᱚᱨ ᱠᱚ ᱢᱮᱱᱟᱜ ᱯᱮᱭᱟ, ᱮᱱᱠᱷᱟᱱ ᱟᱯᱮ ᱠᱚᱣᱟᱜ ᱚᱱᱠᱟ ᱢᱤᱫᱴᱤᱡ ᱩᱭᱦᱟᱹᱨ ᱵᱟᱝ ᱦᱤᱡᱩᱜ ᱠᱟᱱᱟ ᱠᱤ ᱟᱵᱚ ᱛᱮᱫᱚ ᱢᱤᱫᱴᱤᱡ ᱥᱠᱩᱞ ᱵᱚᱱ ᱠᱷᱩᱞᱟᱹᱣ ᱠᱷᱟᱱ, ᱟᱵᱚ ᱛᱮᱫᱚ ᱠᱚᱞᱮᱡᱽ ᱵᱚᱱ ᱠᱷᱩᱞᱟᱹᱣ? ᱱᱚᱣᱟ ᱩᱭᱦᱟᱹᱨ ᱱᱤᱛ ᱫᱷᱟᱹᱵᱤᱡ ᱛᱮ ᱵᱟᱝ ᱦᱤᱡᱩᱜ ᱠᱟᱱᱟ, ᱪᱮᱫ ᱠᱷᱟᱹᱛᱤᱨ? ᱱᱟ ᱟᱵᱚ ᱛᱮ ᱟᱵᱚ ᱵᱚᱱ ᱠᱮᱴᱮᱡᱚᱜᱼᱟ᱾ ᱮᱠᱫᱚᱢ ᱵᱟᱝ, ᱩᱭᱦᱟᱹᱨ ᱦᱩᱭᱩᱜ ᱠᱟᱱ ᱜᱮᱭᱟ, ᱩᱭᱦᱟᱹᱨᱮᱫ ᱜᱮᱭᱟ ᱠᱚ ᱡᱚᱛᱚ ᱪᱟᱹᱠᱨᱤᱭᱟᱱ ᱠᱚᱲᱟ ᱠᱚ, ᱠᱩᱲᱤ ᱠᱚᱜᱮ, ᱡᱟᱦᱟᱸᱭ ᱚᱱᱠᱟ ᱞᱮᱵᱮᱞ ᱨᱮ ᱢᱮᱱᱟᱜ ᱠᱚᱣᱟ᱾ ᱢᱤᱫᱴᱤᱡ ᱡᱤᱱᱤᱥ ᱨᱮᱱᱟᱜ ᱠᱟᱹᱢᱤ ᱟᱵᱚ ᱛᱟᱞᱟᱨᱮ ᱧᱮᱞᱚᱜ ᱠᱟᱱᱟ, ᱚᱱᱟ ᱵᱚ ᱵᱟᱲᱟᱭ ᱜᱮᱭᱟ, ᱴᱟᱠᱟ ᱯᱩᱭᱥᱟᱹ᱾ ᱛᱮᱦᱮᱧ ᱧᱮᱞ ᱵᱤᱱ, ᱡᱩᱫᱤ ᱢᱤᱫᱴᱤᱡ ᱥᱠᱩᱞ ᱵᱚ ᱠᱷᱩᱞᱟᱹᱣᱮᱫᱼᱟ ᱵᱟᱨ ᱯᱮ ᱦᱚᱲ ᱛᱮ, ᱵᱟᱭ ᱪᱟᱞᱟᱜᱼᱟ᱾ ᱚᱱᱟᱨᱮ ᱟᱹᱰᱤᱜᱟᱱ ᱤᱱᱵᱷᱮᱥᱴᱢᱮᱱᱴ ᱢᱮᱱᱟᱜᱼᱟ᱾ ᱯᱞᱟᱥ ᱟᱹᱵᱤᱱ ᱢᱤᱫᱴᱤᱡ ᱥᱟᱵᱡᱮᱠᱴ, ᱥᱟᱱᱛᱟᱲᱤ ᱥᱟᱵᱡᱮᱠᱴ ᱠᱷᱩᱞᱟᱹᱣ ᱠᱟᱛᱮᱫ ᱢᱟ ᱥᱠᱩᱞ ᱵᱟᱭ ᱪᱟᱞᱟᱜᱼᱟ᱾ ᱵᱟᱭ ᱪᱟᱞᱟᱜᱼᱟ᱾ ᱚᱸᱰᱮ ᱤᱝᱞᱤᱥ ᱦᱚᱸ ᱠᱷᱩᱞᱟᱹᱣ ᱦᱩᱭᱩᱜᱼᱟ, ᱢᱮᱛᱷ ᱦᱚᱸ ᱠᱷᱩᱞᱟᱹᱣ ᱦᱩᱭᱩᱜᱼᱟ, ᱥᱟᱭᱮᱱᱥ ᱦᱚᱸ ᱠᱷᱩᱞᱟᱹᱣ ᱦᱩᱭᱩᱜᱼᱟ, ᱠᱚᱢᱟᱨᱥ ᱦᱚᱸ ᱠᱷᱩᱞᱟᱹᱣ ᱦᱩᱭᱩᱜᱼᱟ᱾ ᱟᱵᱚᱨᱤᱱ ᱜᱤᱫᱽᱨᱟᱹ ᱴᱷᱮᱱ ᱠᱤ ᱟᱵᱚᱨᱮᱱ ᱡᱟᱦᱟᱸ ᱡᱮᱢᱚᱱ ᱱᱩᱠᱩ ᱧᱮᱞ ᱠᱚᱵᱮ ᱪᱷᱟᱹᱛᱤᱠ ᱥᱠᱩᱞ ᱠᱚᱨᱮ, ᱡᱟᱦᱟᱸ ᱛᱤᱱᱟᱹᱜ ᱜᱮ ᱯᱨᱟᱭᱵᱷᱮᱴ ᱥᱠᱩᱞ ᱪᱟᱞᱟᱜ ᱠᱟᱱᱟ, ᱱᱩᱠᱩ ᱫᱚ ᱟᱹᱰᱤ ᱠᱷᱩᱵ ᱠᱚᱢ ᱛᱮᱠᱚ ᱠᱷᱟᱴᱟᱜ ᱠᱟᱱᱟ᱾ 5000, 3000, 2000, ᱤᱱᱠᱟᱹᱛᱮ᱾ ᱢᱟ ᱟᱵᱚᱨᱮᱱ ᱦᱚᱲ ᱵᱟᱠᱚ ᱠᱷᱟᱴᱟᱜᱼᱟ ᱤᱱᱟᱹᱛᱮ᱾ ᱴᱨᱟᱭ ᱵᱟᱝᱠᱷᱟᱱ ᱢᱤᱫ ᱫᱷᱟᱣ ᱵᱟᱝ ᱴᱨᱟᱭ ᱠᱟᱱᱟ, ᱛᱟᱦᱞᱮ ᱵᱟᱝ ᱴᱨᱟᱭ ᱠᱟᱱᱟ, ᱴᱨᱟᱭ ᱮᱫᱟ ᱠᱚ, ᱪᱮᱫᱟᱜ ᱵᱟᱝ? ᱟᱨ ᱟᱵᱚ ᱱᱟᱭ ᱡᱮᱢᱚᱱ ᱤᱭᱟᱹ ᱛᱟᱹᱠᱤᱱ ᱠᱤᱱ ᱪᱟᱹᱞᱩ ᱟᱠᱟᱫ ᱵᱚᱦᱚᱲᱫᱟ ᱵᱟᱞᱟ, ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱚᱞ ᱤᱛᱩᱱ ᱟᱥᱲᱟ᱾ ᱦᱮᱸ, ᱵᱟᱠᱷᱟᱱ ᱩᱱᱠᱤᱱ ᱡᱟᱦᱟᱸ ᱞᱮᱠᱟ ᱯᱨᱚᱛᱷᱚᱢ ᱠᱷᱚᱱᱟᱜ ᱡᱟᱦᱟᱸ ᱞᱮᱠᱟ 10 ᱠᱞᱟᱥ ᱦᱟᱹᱵᱤᱡ ᱠᱷᱩᱞᱟᱹᱣ, ᱢᱟᱱᱮ ᱟᱹᱠᱤᱱ ᱠᱤᱱ ᱪᱟᱹᱞᱩ ᱟᱠᱟᱫ, ᱢᱮᱱᱠᱷᱟᱱ ᱚᱱᱟ ᱪᱮᱛᱟᱱ ᱞᱮᱵᱮᱞ ᱡᱟᱦᱟᱸ +2, +3 ᱠᱚ ᱵᱟᱝ ᱪᱟᱹᱞᱩᱜ ᱠᱟᱱᱟ, ᱢᱮᱱᱠᱷᱟᱱ ᱟᱯᱮ ᱠᱚᱣᱟᱜ ᱦᱚᱸ ᱚᱱᱟ ᱦᱚᱸ ᱩᱭᱦᱟᱹᱨ ᱞᱟᱹᱠᱛᱤ ᱠᱟᱱᱟ᱾ ᱯᱩᱨᱟᱹ ᱩᱭᱦᱟᱹᱨ ᱫᱚ ᱚᱱᱟ ᱠᱟᱱᱟ, +2 ᱨᱮ ᱟᱨ ᱪᱮᱫᱟᱜ ᱵᱚ ᱠᱷᱩᱞᱟᱹᱣᱟ? ᱡᱮᱦᱮᱛᱩ ᱥᱚᱨᱠᱟᱨ ᱟᱵᱚ ᱴᱷᱟᱶ ᱮ ᱮᱢᱟ ᱟᱠᱟᱫ ᱵᱚᱱᱟᱭ ᱤᱭᱟᱹᱨᱮ, ᱠᱚᱞᱮᱡᱽ ᱨᱮ, ᱮᱱᱠᱷᱟᱱ ᱟᱵᱚᱣᱟᱜ ᱠᱳᱱᱳ ᱫᱚᱨᱠᱟᱨ ᱵᱟᱹᱱᱩᱜ ᱟᱹᱱᱤᱡ᱾ ᱡᱩᱫᱤ ᱱᱚᱜᱼᱚ ᱱᱚᱝᱠᱟ ᱡᱟᱦᱟᱸᱭ ᱯᱨᱟᱭᱵᱷᱮᱴ ᱠᱚ ᱠᱷᱩᱞᱟᱹᱣᱮᱫᱼᱟ, ᱡᱟᱦᱟᱸᱭ ᱠᱚ ᱫᱟᱲᱮᱭᱟᱜ ᱠᱟᱱᱟ, ᱩᱱᱠᱩ ᱠᱚ ᱟᱵᱚ ᱡᱩᱫᱤ ᱟᱠᱚ ᱠᱚ ᱪᱟᱦᱟᱣᱟ ᱪᱮᱫ ᱞᱮᱠᱟᱛᱮ ᱱᱚᱣᱟ ᱦᱚᱸᱵᱚ ᱮᱴᱟᱜ ᱠᱚᱣᱟᱜ ᱞᱮᱠᱟ ᱵᱚ ᱢᱟᱨᱟᱝ ᱫᱟᱲᱮᱭᱟᱜᱼᱟ, ᱚᱱᱠᱟ ᱦᱩᱭ ᱫᱟᱲᱮᱭᱟᱜᱼᱟ᱾ ᱢᱮᱱᱠᱷᱟᱱ ᱤᱧ ᱱᱤᱛᱚᱜ ᱫᱚ ᱵᱟᱹᱧ ᱢᱮᱱᱮᱫᱼᱟ ᱡᱮ ᱟᱵᱚ ᱚᱱᱟ ᱯᱮᱨᱟᱞᱮᱞ ᱤᱭᱟᱹ ᱵᱚ ᱠᱷᱩᱞᱟᱹᱣᱟ᱾ ᱡᱮᱢᱚᱱ ᱜᱷᱟᱴᱥᱤᱞᱟᱹ ᱨᱮ ᱛᱤᱱ ᱢᱟᱨᱟᱝ ᱤᱭᱟᱹ ᱦᱩᱭ ᱞᱮᱱᱟ, ᱢᱤᱫᱴᱟᱝ ᱡᱮ ᱱᱚᱝᱠᱟ ᱵᱚ ᱠᱷᱩᱞᱟᱹᱣᱟ, ᱩᱠᱩᱨᱤᱡ ᱯᱩᱨᱟᱹ ᱵᱷᱟᱨᱚᱛ ᱫᱤᱥᱚᱢ ᱛᱮ ᱵᱟᱵᱚ ᱠᱷᱩᱞᱟᱹᱣ ᱫᱟᱲᱮᱭᱟᱜᱼᱟ, ᱥᱮ ᱵᱟᱝ? ᱛᱚ ᱵᱟᱵᱚ ᱪᱟᱹᱞᱩ ᱦᱚᱪᱚ ᱫᱟᱲᱮᱭᱟᱜᱼᱟ᱾ ᱛᱚ ᱚᱱᱮ ᱚᱱᱟ ᱠᱟᱱᱟ ᱠᱟᱛᱷᱟ, ᱟᱹᱰᱤ ᱜᱟᱱ ᱟᱹᱰᱤ ᱡᱤᱱᱤᱥ ᱢᱮᱱᱟᱜᱼᱟ ᱚᱱᱟ ᱵᱷᱤᱛᱤᱨ ᱨᱮ᱾ ᱛᱚ ᱡᱟᱦᱟᱸᱭ ᱠᱚ ᱪᱷᱩᱴᱟᱹᱣ ᱟᱠᱟᱱᱟ ᱩᱱᱠᱩ ᱚᱱᱮ ᱠᱚᱢ ᱠᱷᱚᱨᱪᱟ ᱛᱮᱦᱚᱸ ᱡᱩᱫᱤ ᱢᱟᱱ ᱞᱤᱭᱟ ᱤᱧ ᱛᱮᱦᱮᱧ ᱜᱨᱮᱡᱩᱭᱮᱥᱚᱱ ᱟᱠᱟᱫᱼᱟ ᱢᱮᱛᱷ ᱛᱮ, ᱪᱮᱫ ᱦᱚᱸ ᱵᱟᱹᱧ ᱠᱟᱹᱢᱤ ᱠᱟᱱᱟ, ᱡᱩᱫᱤ ᱚᱸᱰᱮ ᱩᱱᱠᱩ ᱠᱚ ᱦᱚᱦᱚᱭᱮᱫᱼᱟ, 2-3 ᱦᱟᱡᱟᱨ ᱠᱚ ᱮᱢᱚᱜᱼᱟ, ᱛᱚ ᱩᱱᱠᱩ ᱜᱤᱫᱽᱨᱟᱹ ᱠᱚ ᱚᱸᱰᱮ ᱠᱚ ᱪᱟᱞᱟᱣ ᱫᱟᱲᱮᱭᱟᱜ ᱛᱮ ᱟᱵᱚᱨᱮᱱ ᱤᱭᱟᱹ ᱫᱟᱲᱮᱭᱟᱠᱚᱣᱟ᱾ ᱟᱨ ᱢᱤᱫᱴᱤᱡ ᱱᱚᱣᱟ ᱠᱟᱛᱷᱟᱧ ᱢᱮᱱᱟ, ᱛᱮᱦᱮᱧ ᱡᱮ ᱱᱚᱜᱼᱚᱭ ᱟᱵᱚ ᱛᱟᱞᱟᱨᱮ ᱥᱟᱱᱛᱟᱲ ᱠᱟᱱ ᱜᱮᱭᱟ ᱵᱚ, ᱢᱮᱱᱠᱷᱟᱱ ᱟᱵᱚᱣᱟᱜ ᱵᱤᱪᱟᱨ ᱫᱷᱟᱨᱟ ᱯᱩᱨᱟᱹ ᱟᱞᱟᱜᱽ ᱟᱠᱟᱱᱟ᱾ ᱪᱮᱫ ᱞᱮᱠᱟ ᱱᱟᱦᱟᱜ ᱚᱱᱟ ᱫᱚ? ᱚᱱᱟ ᱫᱚ ᱱᱚᱣᱟ ᱠᱟᱱᱟ, ᱛᱮᱦᱮᱧ ᱞᱟᱹᱭᱩᱜ ᱠᱟᱱᱟ ᱥᱮ ᱵᱚ ᱥᱟᱱᱛᱟᱲ, ᱢᱮᱱᱠᱷᱟᱱ ᱛᱮᱦᱮᱧ ᱟᱵᱚ ᱛᱟᱞᱟᱨᱮ ᱱᱚᱝᱠᱟᱱ ᱵᱷᱮᱯᱮᱜᱮᱫ ᱥᱤᱨᱡᱟᱹᱣ ᱟᱠᱟᱱᱟ᱾ ᱛᱮᱦᱮᱧ ᱚᱱᱟ ᱫᱚ ᱦᱩᱭᱩᱜ ᱠᱟᱱᱟ ᱯᱟᱲᱦᱟᱣ᱾ ᱟᱨ ᱟᱹᱵᱤᱱ ᱡᱟᱦᱟᱸ ᱠᱟᱛᱷᱟ ᱵᱤᱱ ᱢᱮᱱ ᱠᱮᱫ ᱫᱚ, ᱪᱮᱫᱟᱜ ᱟᱯᱮ ᱵᱟᱯᱮ ᱩᱭᱦᱟᱹᱨᱮᱜᱼᱟ? ᱚᱱᱟ ᱫᱚ ᱱᱤᱦᱟᱹᱛ ᱞᱟᱹᱠᱛᱤ᱾ ᱡᱮᱢᱚᱱ ᱥᱤᱥᱩ ᱢᱚᱱᱫᱤᱨ ᱢᱮᱱᱟᱜᱼᱟ, ᱡᱮᱢᱚᱱ ᱢᱩᱥᱞᱟᱹ ᱠᱚᱣᱟᱜ ᱢᱟᱫᱽᱨᱟᱥᱟ ᱢᱮᱱᱟᱜᱼᱟ, ᱚᱱᱠᱟᱜᱮ ᱤᱥᱟᱭ ᱠᱚᱣᱟᱜ ᱦᱚᱸ ᱢᱮᱱᱟᱜᱼᱟ᱾ ᱢᱮᱱᱠᱷᱟᱱ ᱟᱵᱚᱣᱟᱜ ᱦᱚᱸ ᱚᱱᱠᱟ ᱦᱩᱭᱩᱜ ᱫᱚᱨᱠᱟᱨ ᱜᱮ᱾ ᱱᱚᱜᱼᱚᱭ ᱡᱮ, ᱪᱮᱫᱟᱜ ᱥᱮ ᱚᱱᱠᱟᱱᱟᱜ ᱡᱩᱫᱤ ᱛᱟᱦᱮᱱᱟ, ᱟᱵᱚᱨᱮᱱ ᱜᱤᱫᱽᱨᱟᱹ ᱦᱚᱸ ᱚᱱᱮ ᱡᱮ ᱞᱟᱛᱟᱨ ᱞᱮᱵᱮᱞ ᱨᱮᱱᱟᱜ, ᱟᱞᱮᱭᱟᱜ ᱡᱟᱦᱮᱨ ᱪᱮᱫ ᱠᱟᱱᱟ, ᱟᱞᱮᱭᱟᱜ ᱯᱟᱨᱟᱵᱽ ᱯᱩᱱᱟᱹᱭ ᱵᱚᱸᱜᱟ ᱵᱩᱨᱩ ᱪᱮᱫ ᱠᱟᱱᱟ, ᱚᱱᱟ ᱠᱚ ᱵᱟᱲᱟᱭ ᱫᱟᱲᱮᱭᱟᱜᱼᱟ᱾ ᱢᱮᱱᱠᱷᱟᱱ ᱱᱤᱛᱚᱜ ᱟᱵᱚ ᱪᱮᱫ ᱵᱟᱵᱚ ᱵᱟᱲᱟᱭ ᱫᱟᱲᱮᱭᱟᱜ ᱠᱟᱱᱟ? ᱱᱚᱜᱼᱚᱭ ᱵᱤᱥᱥᱚᱠᱚᱨᱢᱟ ᱯᱩᱡᱟᱹ ᱦᱚᱞᱟ ᱢᱟᱫᱷᱮᱨ ᱪᱟᱞᱟᱣᱮᱱᱟ, ᱟᱵᱚᱨᱮᱱ ᱦᱚᱸ ᱚᱱᱟ ᱦᱚᱸᱠᱚ ᱵᱚᱸᱜᱟᱭᱮᱫᱼᱟ᱾ ᱟᱫᱚ ᱚᱠᱚᱭ ᱞᱟᱹᱭᱟᱫ ᱠᱚᱣᱟ ᱚᱱᱟ ᱵᱚᱸᱜᱟ ᱫᱚ? ᱵᱩᱡᱷᱟᱹᱣ? ᱤᱱᱟᱹ ᱯᱚᱨᱮ ᱱᱚᱜᱼᱚᱭ ᱜᱟᱯᱟ ᱢᱮᱭᱟᱝ ᱫᱩᱨᱜᱟᱹ ᱯᱩᱡᱟᱹ ᱥᱮᱴᱮᱨᱚᱜᱼᱟ, ᱚᱱᱟ ᱫᱚ ᱞᱟᱹᱭᱟᱵᱚ ᱫᱟᱸᱥᱟᱭ ᱠᱟᱱᱟ᱾ ᱟᱨᱮ ᱫᱟᱸᱥᱟᱭ ᱟᱨ ᱫᱩᱨᱜᱟᱹ ᱯᱩᱡᱟᱹ ᱫᱚ ᱪᱮᱫ ᱠᱟᱱᱟ? ᱚᱱᱟ ᱡᱤᱱᱤᱥ ᱫᱚ ᱟᱵᱚ ᱵᱟᱵᱚ ᱯᱟᱲᱦᱟᱜ ᱠᱟᱱᱟ᱾ ᱪᱮᱫᱟᱜ ᱥᱮ ᱯᱟᱲᱦᱟᱜ ᱠᱟᱱᱟ ᱚᱠᱚᱭ? ᱩᱲᱤᱭᱟᱹ ᱛᱮ, ᱤᱝᱞᱤᱥ ᱛᱮ, ᱦᱤᱱᱫᱤ ᱛᱮ᱾ ᱩᱱᱤ ᱫᱚ ᱦᱟᱱᱛᱮ ᱠᱷᱚᱱ ᱠᱚ ᱥᱮᱬᱟ ᱟᱹᱜᱩᱣᱟᱭ ᱠᱟᱱᱟ ᱡᱮ ᱫᱩᱨᱜᱟᱹ ᱯᱩᱡᱟᱹ ᱫᱚ ᱱᱚᱣᱟ ᱠᱟᱱᱟ᱾ ᱟᱪᱪᱷᱟ, ᱡᱩᱫᱤ ᱩᱱᱤ ᱠᱟᱹᱴᱤᱡ ᱥᱟᱱᱛᱟᱲ ᱨᱮ ᱜᱚᱨᱚᱡᱽ ᱢᱮᱱᱟᱜ ᱛᱟᱭᱟ, ᱩᱱᱤ ᱢᱮᱱᱟ, "ᱟᱪᱪᱷᱟ, ᱟᱞᱮᱭᱟᱜ ᱫᱩᱨᱜᱟᱹ ᱯᱩᱡᱟᱹ ᱨᱮᱫᱚ ᱪᱮᱫ ᱦᱩᱭᱩᱜᱼᱟ ᱛᱟᱦᱚᱞᱮ?" ᱫᱟᱸᱥᱟᱭ᱾ ᱚ, ᱫᱟᱸᱥᱟᱭ ᱫᱚ ᱫᱩᱨᱜᱟᱹ ᱯᱩᱡᱟᱹ ᱠᱟᱱᱟ᱾ ᱤᱱᱟᱹ ᱯᱚᱨᱮ ᱪᱮᱫ ᱥᱮᱴᱮᱨᱚᱜᱼᱟ? ᱠᱟᱹᱞᱤ ᱯᱩᱡᱟᱹ ᱥᱮᱴᱮᱨᱚᱜᱼᱟ, ᱩᱱ ᱥᱚᱢᱚᱭ ᱫᱤᱣᱟᱞᱤ᱾ ᱮᱱᱠᱷᱟᱱ ᱟᱵᱚᱣᱟᱜ ᱫᱚ ᱪᱮᱫ ᱵᱚ ᱞᱟᱹᱭᱟ? ᱱᱚᱣᱟ ᱫᱚ ᱫᱤᱣᱟᱞᱤ, ᱢᱟᱱᱮ ᱱᱩᱠᱩ ᱫᱚᱠᱚ ᱠᱟᱹᱞᱤ ᱯᱩᱡᱟᱹᱜ ᱠᱟᱱᱟ, ᱫᱤᱣᱟᱞᱤᱜ ᱠᱟᱱᱟ ᱠᱚ, ᱟᱨ ᱟᱵᱚ ᱩᱱ ᱥᱚᱢᱚᱭ ᱪᱮᱫ ᱥᱮᱴᱮᱨᱚᱜᱼᱟ? ᱥᱚᱦᱨᱟᱭ᱾ ᱱᱚᱣᱟ ᱫᱚ ᱯᱨᱚᱵᱷᱟᱵᱽ ᱠᱟᱱᱟ ᱮᱴᱟᱜ ᱞᱮᱝᱜᱩᱭᱮᱡᱽ ᱟᱨ ᱮᱴᱟᱜ ᱨᱮᱱᱟᱜ ᱥᱮᱪᱮᱫ ᱠᱷᱟᱹᱛᱤᱨ, ᱢᱟᱱᱮ ᱚᱱᱟ ᱵᱤᱪᱟᱨ ᱫᱷᱟᱨᱟ ᱠᱷᱟᱹᱛᱤᱨ᱾ ᱛᱮᱦᱮᱧ ᱡᱩᱫᱤ ᱟᱵᱚᱣᱟᱜ ᱡᱟᱦᱟᱸ ᱥᱠᱩᱞ ᱠᱟᱛᱷᱟ ᱵᱤᱱ ᱢᱮᱱ ᱠᱮᱫ ᱫᱚ, ᱚᱱᱟ ᱟᱵᱚᱣᱟᱜ ᱱᱤᱦᱟᱹᱛ ᱦᱩᱭᱩᱜ ᱜᱮ ᱫᱚᱨᱠᱟᱨ᱾ ᱠᱚᱢ ᱥᱮ ᱠᱚᱢ ᱟᱵᱚᱨᱮᱱ ᱜᱤᱫᱽᱨᱟᱹ, ᱪᱟᱦᱮ ᱩᱱᱤ ᱫᱚ ᱰᱟᱠᱛᱚᱨᱤᱡ ᱮ ᱦᱩᱭᱩᱜ, ᱪᱟᱦᱮ ᱤᱧᱡᱤᱱᱤᱭᱟᱨᱤᱡ ᱮ ᱦᱩᱭᱩᱜ, ᱪᱟᱦᱮ ᱞᱮᱠᱪᱟᱨᱟᱨ ᱯᱨᱚᱯᱷᱮᱥᱟᱨ ᱨᱮᱱ ᱠᱚ ᱦᱩᱭᱩᱜ, ᱠᱚᱢ ᱥᱮ ᱠᱚᱢ ᱢᱟᱱᱮ ᱢᱤᱰᱤᱞ ᱠᱞᱟᱥ ᱵᱟᱝ ᱨᱮᱦᱚᱸ 5 ᱫᱷᱟᱹᱵᱤᱡ ᱫᱚ, ᱟᱨ 5 ᱫᱷᱟᱹᱨᱤᱡ ᱨᱮᱱᱟᱜ ᱡᱟᱦᱟᱸ ᱛᱤᱱᱟᱹᱜ ᱜᱮ ᱜᱩᱨᱩ ᱜᱚᱢᱠᱮᱭᱟᱜ ᱵᱳᱭ ᱢᱮᱱᱟᱜᱼᱟ, ᱚᱱᱟ ᱩᱱᱤ ᱨᱟᱴᱟᱣ ᱫᱚᱨᱠᱟᱨ᱾ ᱛᱚᱵᱮ ᱠᱷᱟᱱ ᱟᱵᱚᱨᱮᱱ ᱜᱤᱫᱽᱨᱟᱹ ᱵᱟᱦᱨᱮ ᱥᱮᱫ ᱦᱚᱸ ᱵᱟᱠᱚ ᱪᱟᱞᱟᱜᱼᱟ, ᱮᱴᱟᱜ ᱨᱮᱦᱚᱸ ᱵᱟᱠᱚ ᱡᱟᱶᱟᱭᱚᱜᱼᱟ, ᱮᱴᱟᱜ ᱨᱮᱱ ᱵᱟᱹᱦᱩ ᱦᱚᱸ ᱵᱟᱠᱚ ᱟᱹᱜᱩ ᱠᱚᱣᱟ, ᱟᱨ ᱱᱚᱜᱼᱚᱭ ᱡᱮ ᱯᱟᱨᱟᱵᱽ ᱯᱩᱱᱟᱹᱭ ᱨᱮᱦᱚᱸ ᱵᱚ ᱵᱷᱮᱜᱟᱨᱚᱜ ᱠᱟᱱᱟ, ᱱᱚᱣᱟ ᱦᱚᱸ ᱵᱟᱭ ᱦᱩᱭᱩᱜᱼᱟ᱾ ᱟᱨ ᱱᱚᱣᱟ ᱫᱚ ᱢᱩᱬᱩᱫ ᱠᱟᱨᱚᱱ ᱫᱚ ᱱᱚᱣᱟ ᱠᱟᱱᱟ, ᱟᱵᱚ ᱛᱮᱦᱮᱧ ᱧᱮᱞ ᱠᱚᱵᱤᱱ, ᱛᱮᱦᱮᱧ ᱟᱵᱚᱨᱮᱱ ᱦᱚᱲ ᱵᱟᱵᱚ ᱢᱮᱱ ᱫᱟᱲᱮᱭᱟᱜᱼᱟ ᱱᱚᱣᱟ ᱫᱚ ᱢᱩᱨᱩᱠ ᱜᱮᱭᱟ ᱠᱚ ᱢᱮᱱᱛᱮ᱾ ᱢᱮᱱᱠᱷᱟᱱ ᱛᱮᱦᱮᱧ ᱡᱩᱫᱤ ᱢᱤᱫᱴᱤᱡ ᱰᱟᱠᱛᱟᱨᱮᱢ ᱛᱤᱸᱜᱩᱭᱮᱭᱟ, ᱢᱤᱫᱴᱤᱡ ᱤᱧᱡᱤᱱᱤᱭᱟᱨᱮᱢ ᱛᱤᱸᱜᱩᱭᱮᱭᱟ, ᱟᱨ ᱢᱤᱫᱴᱤᱡ ᱯᱨᱚᱯᱷᱮᱥᱟᱨᱮᱢ, ᱡᱚᱛᱚ ᱱᱩᱠᱩ ᱦᱟᱭ ᱠᱳᱣᱟᱞᱤᱯᱷᱟᱭ ᱵᱟᱞᱟ ᱠᱟᱱᱟ ᱠᱚ, ᱢᱮᱱᱠᱷᱟᱱ ᱱᱩᱠᱩᱣᱟᱜ ᱵᱤᱪᱟᱨ ᱫᱷᱟᱨᱟ ᱵᱟᱭ ᱢᱤᱫᱚᱜᱼᱟ᱾ ᱢᱤᱫᱴᱤᱡ ᱱᱩᱭ ᱤᱧᱡᱤᱱᱤᱭᱟᱨ ᱵᱟᱞᱟ ᱚᱠᱟ ᱠᱷᱚᱱᱮ ᱯᱟᱲᱦᱟᱣ ᱠᱚᱜᱼᱟ, ᱩᱱᱤ ᱚᱸᱰᱮᱱᱟᱜ ᱵᱚᱦᱚᱜ ᱵᱚᱞᱚᱣᱟᱭᱟ᱾ ᱤᱱᱟᱹ ᱯᱚᱨᱮ ᱢᱮᱰᱤᱠᱮᱞ ᱵᱟᱞᱟ ᱩᱱᱤ ᱟᱡ ᱞᱮᱠᱟ, ᱟᱨ ᱱᱩᱭ᱾ ᱢᱟᱥᱮ ᱢᱤᱫᱴᱤᱡ ᱟᱹᱛᱩ ᱨᱮ ᱡᱩᱫᱤ ᱯᱮ ᱦᱚᱲ ᱵᱟᱠᱚ ᱯᱚᱴᱟᱜᱼᱟ, ᱚᱱᱟ ᱟᱹᱛᱩ ᱨᱮᱱᱟᱜ ᱪᱮᱫ ᱪᱤᱠᱟᱹᱜᱼᱟ? ᱥᱤᱨᱤᱯ ᱚᱱᱟ ᱫᱚ ᱚᱵᱷᱟᱵᱽ ᱠᱟᱱᱟ ᱪᱮᱫ? ᱥᱮᱪᱮᱫ ᱨᱮᱱᱟᱜ᱾ ᱪᱮᱫ ᱥᱮᱪᱮᱫ? ᱛᱮᱦᱮᱧ ᱡᱚᱛᱚᱣᱟᱜ ᱛᱮᱜᱮ ᱵᱚ ᱦᱟᱭ ᱞᱮᱵᱮᱞ ᱵᱚ ᱪᱟᱹᱠᱨᱤ ᱠᱟᱱᱟ᱾ ᱥᱮᱪᱮᱫ ᱚᱵᱷᱟᱵᱽ ᱫᱚ ᱟᱵᱚᱣᱟᱜ᱾ ᱡᱟᱦᱟᱸ ᱡᱤᱱᱤᱥ ᱜᱩᱨᱩ ᱜᱚᱢᱠᱮ ᱞᱟᱹᱭ ᱦᱚᱴᱚ ᱟᱠᱟᱫᱼᱟᱭ, ᱚᱱᱟ ᱵᱮᱜᱚᱨ ᱥᱟᱱᱛᱟᱲ ᱛᱤᱥ ᱦᱚᱸ ᱟᱵᱚ ᱵᱟᱵᱚ ᱡᱩᱢᱤᱫ ᱠᱚᱜᱼᱟ᱾ ᱛᱤᱱ ᱵᱷᱳᱨ ᱜᱩᱨᱩ ᱜᱚᱢᱠᱮ ᱵᱟᱵᱚ ᱩᱭᱦᱟᱹᱨᱮᱭᱟ ᱟᱨ ᱜᱩᱨᱩ ᱜᱚᱢᱠᱮᱭᱟᱜ ᱠᱟᱛᱷᱟ ᱵᱟᱵᱚ ᱵᱟᱛᱟᱣᱟ, ᱡᱟᱦᱟᱸ ᱛᱤᱱᱟᱹᱜ ᱜᱮᱵᱚ ᱚᱞ ᱯᱟᱲᱦᱟᱣ ᱦᱚᱪᱚᱱᱚᱜᱼᱟ, ᱛᱮᱦᱮᱧ ᱟᱵᱚᱨᱮᱱ ᱦᱚᱲ ᱡᱮᱢᱚᱱ ᱵᱚ ᱤᱭᱟᱹᱭᱮᱫᱼᱟ ᱡᱮ ᱱᱚᱜᱼᱚᱭ ᱫᱩᱨᱜᱟᱹ ᱯᱩᱡᱟᱹ ᱦᱩᱭᱩᱜ ᱠᱟᱱᱟ, ᱮᱢᱟᱱ ᱦᱩᱭᱩᱜ ᱠᱟᱱᱟ, ᱚᱠᱚᱭ ᱟᱵᱚᱨᱮᱱ ᱜᱤᱫᱽᱨᱟᱹ ᱚᱠᱚᱭ ᱥᱮᱬᱟ ᱟᱠᱚ ᱠᱟᱱᱟ? ᱜᱤᱫᱽᱨᱟᱹ ᱫᱚ ᱥᱮᱬᱟ ᱠᱟᱛᱮ ᱵᱟᱠᱚ ᱦᱤᱡᱩᱜ ᱠᱟᱱᱟ᱾ ᱚᱱᱟ ᱨᱮᱱ ᱢᱩᱠᱠᱷᱚ ᱠᱟᱨᱚᱱ ᱫᱚᱠᱚ ᱦᱩᱭᱩᱜ ᱠᱟᱱᱟ ᱟᱭᱳ ᱵᱟᱵᱟ᱾ "ᱪᱟᱞᱚ, ᱪᱟᱞᱚ ᱡᱤᱵᱟ, ᱤᱭᱟᱹ ᱢᱮᱞᱟ ᱞᱟᱜᱤᱪᱷᱤ, ᱟᱢᱚᱨ ᱮᱴᱷᱤ ᱮᱵᱮ ᱡᱚ ᱪᱮᱫ ᱫᱩᱨᱜᱟ, ᱪᱮᱫ ᱯᱟᱨᱟᱵᱽ ᱮᱱᱟ? ᱵᱤᱥᱥᱚᱠᱚᱨᱢᱟ᱾ 7 ᱫᱤᱱ ᱮᱴᱷᱤ ᱢᱮᱞᱟ ᱪᱟᱞᱤᱵᱚ᱾" ᱚᱠᱚᱭ ᱤᱫᱤᱭᱮᱫ ᱠᱚᱣᱟ ᱩᱱᱠᱩ ᱜᱤᱫᱽᱨᱟᱹ? ᱟᱵᱚ ᱦᱚᱸᱵᱚ ᱤᱫᱤᱭᱮᱫ ᱠᱚᱣᱟ᱾ ᱜᱤᱫᱽᱨᱟᱹ ᱫᱚ ᱩᱱᱤ ᱵᱟᱲᱟᱭ ᱵᱟᱹᱱᱩᱜ ᱛᱟᱭᱟ᱾ ᱮᱱᱠᱷᱟᱱ ᱱᱚᱜᱼᱚᱭ ᱡᱮ ᱱᱮᱥᱮᱢ ᱤᱫᱤ ᱠᱮᱫᱮᱭᱟ, ᱛᱟᱦᱚᱞᱮ ᱩᱱᱤ ᱫᱚ ᱠᱟᱞᱚᱢ ᱦᱚᱸᱭ ᱩᱭᱦᱟᱹᱨ ᱫᱚᱦᱚ ᱠᱮᱜᱼᱟᱭ, ᱩᱱᱤ ᱠᱷᱮᱞ ᱟᱠᱟᱜᱼᱟᱭ, ᱩᱱᱤ ᱡᱚᱢ ᱟᱠᱟᱜᱼᱟᱭ, ᱵᱟᱵᱟ ᱱᱮᱥ ᱫᱚ ᱵᱟᱭ ᱦᱩᱭᱩᱜ ᱠᱟᱱᱟ᱾ ᱮᱱᱠᱷᱟᱱ ᱱᱚᱜᱼᱚᱭ ᱡᱮ ᱱᱚᱜᱼᱚ ᱱᱟ ᱡᱤᱱᱤᱥ ᱠᱟᱱᱟ, ᱡᱟᱦᱟᱸ ᱟᱵᱚ ᱚᱱᱟ ᱫᱚ ᱟᱵᱚ ᱛᱮ ᱠᱚᱱᱴᱨᱳᱞ ᱦᱩᱭᱩᱜᱼᱟ᱾ ᱟᱨ ᱱᱤᱛᱚᱜ ᱧᱮᱞ ᱨᱮ ᱡᱚᱛᱚ ᱦᱚᱲ ᱜᱮ ᱫᱷᱚᱨᱚᱢ ᱞᱟᱹᱜᱤᱫ, ᱡᱟᱹᱛᱤ ᱞᱟᱹᱜᱤᱫ ᱠᱚ ᱪᱷᱩᱴᱟᱹᱣ ᱟᱠᱟᱱᱟ᱾ ᱥᱟᱱᱛᱟᱲ ᱜᱮ ᱚᱱᱠᱟᱱ ᱠᱚ ᱢᱮᱱᱟᱜ ᱠᱚᱣᱟ, ᱱᱩᱠᱩ ᱫᱚᱠᱚ ᱪᱮᱫ ᱦᱚᱸ ᱵᱟᱠᱚ ᱠᱟᱹᱢᱤ ᱠᱟᱱᱟ᱾ ᱢᱟᱱᱮ ᱡᱚᱛᱚ ᱦᱚᱲ ᱜᱮᱠᱚ ᱤᱭᱟᱹᱭᱮᱫᱼᱟ ᱡᱮ ᱵᱟᱧᱪᱟᱣᱮᱫᱼᱟ ᱠᱚ, ᱢᱮᱱᱠᱷᱟᱱ ᱟᱵᱚᱨᱮᱱ ᱦᱚᱲ ᱴᱷᱮᱱ ᱚᱱᱟ ᱡᱤᱱᱤᱥ ᱵᱟᱭ ᱧᱮᱞᱚᱜ ᱠᱟᱱᱟ᱾ ᱚᱱᱟᱛᱮ ᱡᱟᱦᱟᱸ ᱟᱵᱚᱣᱟᱜ ᱡᱟᱦᱟᱸ ᱥᱮᱪᱮᱫ ᱟᱱ ᱦᱚᱲ ᱟᱨ ᱞᱟᱛᱟᱨ ᱞᱮᱵᱮᱞ ᱦᱚᱲ ᱪᱮᱛᱟᱱ ᱨᱮ ᱠᱟᱛᱷᱟ ᱵᱟᱭ ᱯᱚᱴᱟᱜ ᱠᱟᱱ ᱠᱷᱟᱹᱛᱤᱨ ᱛᱮᱦᱮᱧ ᱟᱵᱚᱣᱟᱜ ᱤᱭᱟᱹᱜ ᱠᱟᱱᱟ᱾ ᱚᱱᱟᱛᱮ ᱱᱤᱛᱚᱜ ᱟᱵᱚ ᱛᱮᱦᱮᱧ ᱥᱟᱱᱛᱟᱲ ᱟᱨ 100 ᱵᱚᱪᱷᱚᱨ ᱫᱚ ᱵᱟᱠᱚ ᱧᱟᱢᱚᱜᱼᱟ᱾ ᱛᱮᱦᱮᱧ ᱢᱤᱫᱴᱤᱡ ᱫᱚ ᱞᱟᱹᱭᱟ ᱤᱧ ᱫᱚ ᱦᱤᱱᱫᱩ ᱥᱟᱱᱛᱟᱲ, ᱢᱤᱫᱴᱤᱡ ᱫᱚ ᱱᱟᱦᱟᱜ ᱞᱟᱹᱭᱟ ᱤᱧ ᱫᱚ ᱢᱩᱥᱞᱟᱹ ᱥᱟᱱᱛᱟᱲ, ᱢᱤᱫᱴᱤᱡ ᱫᱚ ᱞᱟᱹᱭᱟ ᱤᱧ ᱫᱚ ᱠᱷᱨᱤᱥᱪᱟᱱ ᱥᱟᱱᱛᱟᱲ, ᱟᱨᱦᱚᱸ ᱛᱤᱱᱤᱡ ᱪᱚᱠᱚ ᱡᱟᱱᱟᱢ ᱠᱚᱜᱼᱟ ᱟᱨ 100 ᱵᱚᱪᱷᱚᱨ ᱛᱮᱫᱚ᱾ ᱱᱤᱛᱚᱜ ᱫᱚ ᱱᱚᱰᱮ ᱥᱴᱮᱪᱩ ᱡᱟᱦᱟᱸ ᱞᱮᱠᱟ ᱢᱮᱱᱟᱜᱼᱟ, ᱚᱱᱠᱟ ᱱᱟᱜ ᱠᱚ ᱦᱚᱸ, ᱛᱟᱭᱚᱢ ᱫᱚ ᱠᱷᱟᱹᱞᱤ ᱱᱚᱝᱠᱟ ᱛᱟᱦᱮᱱᱟ, ᱱᱩᱭ ᱛᱟᱦᱮᱸ ᱠᱟᱱᱟᱭ ᱤᱭᱟᱹ, ᱱᱩᱜᱼᱩ ᱱᱩᱭ ᱠᱟᱱ ᱛᱟᱦᱮᱸᱫ ᱮ, ᱴᱷᱤᱠᱟᱹ ᱠᱟᱭ ᱯᱮ, ᱚᱞᱪᱤᱠᱤ ᱩᱰᱩᱠ ᱞᱮᱜᱼᱟᱭ, ᱵᱟᱠᱷᱟᱱ ᱱᱩᱭ ᱫᱚ ᱟᱞᱮ ᱟᱹᱛᱩ ᱨᱤᱱᱤᱡ ᱯᱟᱨᱜᱟᱱᱟᱭ ᱛᱟᱦᱮᱸ ᱠᱟᱱᱟ, ᱱᱩᱭ ᱫᱚ ᱚᱱᱟ, ᱥᱤᱨᱤᱯ ᱚᱱᱟ᱾ ᱡᱟᱦᱟᱸᱭ ᱠᱚ ᱡᱩᱫᱤ ᱚᱱᱟ ᱵᱚᱱ ᱧᱮᱞ ᱥᱮᱴᱮᱨ ᱟᱨ ᱦᱩᱭᱩᱜᱼᱟ, ᱡᱩᱫᱤ ᱥᱟᱱᱛᱟᱲ ᱠᱚ ᱵᱟᱵᱚ ᱡᱩᱢᱤᱫ ᱞᱮᱱᱟ, ᱡᱩᱢᱤᱫ ᱫᱚ ᱵᱟᱝᱟ, ᱡᱩᱢᱤᱫ ᱫᱚ ᱟᱹᱰᱤ ᱠᱚᱰᱨᱟ ᱢᱮᱱᱟᱜᱼᱟ, ᱡᱩᱢᱤᱫ ᱵᱟᱵᱚ ᱡᱩᱢᱤᱫᱟ ᱢᱮᱱᱛᱮ ᱠᱟᱛᱷᱟ ᱵᱟᱝ᱾ ᱫᱩ ᱛᱮᱱᱟ ᱱᱚᱰᱮ ᱵᱟᱨ ᱯᱮ ᱫᱷᱟᱣ ᱟᱠᱷᱲᱟ ᱵᱮᱱᱟᱣ ᱵᱤᱱ, ᱢᱟᱱᱮ ᱮᱠᱫᱚᱢ ᱦᱟᱹᱠᱩ ᱜᱟᱛᱷᱟᱣ ᱠᱮᱫ ᱠᱚ ᱞᱮᱠᱟ ᱠᱚ ᱜᱟᱛᱷᱟᱣ ᱯᱮᱨᱮᱡᱚᱜᱼᱟ, ᱚᱱᱟ ᱡᱩᱢᱤᱫ ᱫᱚ ᱵᱟᱝ᱾ ᱡᱩᱢᱤᱫ ᱫᱚ ᱚᱱᱟ ᱠᱟᱱᱟ ᱡᱮ ᱚᱞ ᱯᱟᱲᱦᱟᱣ ᱛᱮ, ᱵᱤᱪᱟᱨ ᱫᱷᱟᱨᱟ ᱛᱮ, ᱩᱭᱦᱟᱹᱨ ᱛᱮ ᱡᱩᱢᱤᱫ᱾ ᱡᱟᱦᱟᱸ ᱠᱤ ᱢᱤᱫ ᱦᱚᱲᱮ ᱨᱚᱲᱮᱜᱼᱟ, ᱢᱟᱱᱮ ᱩᱱᱤ ᱡᱩᱫᱤ ᱥᱟᱹᱦᱤ ᱜᱮ ᱨᱚᱲᱮᱜᱼᱟ, ᱩᱱᱤᱭᱟᱜ ᱥᱟᱯᱳᱨᱴ ᱫᱚᱨᱠᱟᱨ᱾ ᱟᱨ ᱡᱟᱦᱟᱸᱭ ᱡᱩᱫᱤ ᱵᱟᱹᱲᱤᱡ ᱮ ᱨᱚᱲ ᱠᱷᱟᱱ, ᱡᱚᱛᱚ ᱦᱚᱲ ᱛᱮ ᱩᱱᱤᱭᱟᱜ ᱵᱤᱨᱳᱫᱷ ᱫᱚᱨᱠᱟᱨ᱾ ᱛᱚᱵᱮ ᱵᱷᱟᱥᱚᱱ ᱵᱟᱝ ᱠᱚ ᱟᱸᱡᱚᱢᱮᱜᱼᱟ, ᱵᱷᱟᱥᱚᱱ ᱪᱮᱫᱟᱜ ᱟᱸᱡᱚᱢ ᱛᱮ ᱪᱮᱫᱟᱜ ᱠᱚ ᱵᱳᱨᱤᱝᱚᱜ ᱠᱟᱱᱟ? ᱢᱮᱱᱠᱷᱟᱱ ᱢᱩᱪᱟᱹᱫ ᱨᱮ ᱜᱚᱢᱠᱮ, ᱱᱚᱣᱟ ᱡᱟᱦᱟᱸ ᱧᱮᱞᱚᱜ ᱠᱟᱱ ᱛᱟᱦᱮᱸᱫ ᱥᱛᱷᱤᱛᱤ, 100 ᱥᱮᱨᱢᱟ ᱟᱨ ᱦᱤᱡᱩᱜ ᱠᱟᱱ 100 ᱥᱮᱨᱢᱟ ᱯᱚᱨᱮ ᱱᱩᱠᱩᱣᱟᱜ ᱟᱹᱫᱤᱵᱟᱹᱥᱤ ᱥᱟᱱᱛᱟᱲᱟᱜ ᱯᱩᱨᱟᱹ ᱤᱛᱤᱦᱟᱥ ᱜᱮ ᱯᱩᱨᱟᱹ ᱢᱩᱪᱟᱹᱫ ᱩᱛᱟᱹᱨᱚᱜᱼᱟ᱾ ᱡᱟᱦᱟᱸ ᱞᱮᱠᱟ ᱚᱸᱰᱮ ᱟᱹᱰᱤ ᱟᱭᱢᱟ ᱜᱟᱱ ᱥᱴᱮᱪᱩ ᱧᱮᱞᱮᱫ ᱛᱟᱦᱮᱸ, ᱵᱟᱝ, ᱱᱩᱠᱩ ᱫᱚ ᱟᱹᱫᱤᱵᱟᱹᱥᱤ ᱠᱟᱱᱟ ᱠᱚ᱾ ᱯᱩᱨᱟᱹ ᱢᱤᱭᱩᱡᱤᱭᱟᱢ ᱠᱚᱨᱮ ᱡᱟᱦᱟᱸ ᱞᱮᱠᱟ ᱵᱚᱱ ᱧᱮᱞᱮᱫ᱾ ᱚᱱᱟ ᱠᱟᱛᱷᱟ ᱤᱧ ᱯᱷᱮᱥᱵᱩᱠ ᱨᱮᱦᱚᱸ ᱢᱤᱫ ᱦᱚᱲ ᱥᱟᱞᱟᱜ ᱤᱧ ᱚᱞ ᱠᱮᱜᱼᱟ᱾ ᱩᱱᱤ ᱦᱚᱸᱭ ᱢᱮᱱᱮᱫᱼᱟ, ᱩᱱᱤ ᱜᱟᱹᱠᱷᱩᱲ ᱠᱟᱱ ᱜᱮᱭᱟᱭ, ᱟᱵᱚᱭᱤᱡ ᱜᱚᱢᱠᱮ ᱠᱟᱱ ᱜᱮᱭᱟᱭ᱾ ᱩᱱᱤ ᱞᱟᱹᱭ, ᱵᱟᱝᱟ, ᱟᱵᱚ ᱫᱚ ᱥᱮᱫᱟᱭ ᱠᱷᱚᱱ ᱢᱮᱱᱟᱜ ᱵᱚᱱ ᱜᱮᱭᱟ, ᱵᱟᱵᱚ ᱜᱩᱡᱩᱜᱼᱟ᱾ ᱛᱚᱵᱮ ᱡᱩᱜᱽ ᱟᱹᱰᱤ ᱵᱚᱫᱚᱞ ᱟᱠᱟᱱᱟ, ᱟᱨ ᱡᱩᱜᱽ ᱡᱟᱦᱟᱸ ᱞᱮᱠᱟ ᱵᱚᱫᱚᱞᱚᱜ ᱠᱟᱱᱟ ᱥᱮ, ᱚᱱᱟ ᱫᱚ ᱵᱟᱵᱚ ᱴᱷᱤᱠᱟᱹᱭᱮᱫᱼᱟ᱾ ᱚᱱᱮ ᱵᱟᱹᱭ ᱵᱟᱹᱭ ᱛᱮᱵᱚ ᱜᱩᱡᱩᱜ ᱠᱟᱱᱟ, ᱥᱮ ᱵᱟᱝᱟ? ᱡᱚᱛᱚ ᱦᱚᱲ ᱜᱮᱵᱚ ᱴᱷᱤᱠᱟᱹᱭ ᱢᱟ, ᱜᱚᱡ ᱫᱚᱵᱚ ᱜᱩᱡᱩᱜ ᱠᱟᱱ ᱜᱮᱭᱟ, ᱢᱮᱱᱠᱷᱟᱱ ᱵᱟᱵᱚ ᱴᱷᱤᱠᱟᱹ ᱡᱚᱝ ᱠᱟᱱᱟ᱾ ᱛᱮᱦᱮᱧ ᱡᱮ ᱱᱚᱜᱼᱚᱭ ᱡᱟᱦᱟᱸ ᱟᱹᱨᱤᱪᱟᱹᱞᱤ ᱮᱱᱟᱝ ᱵᱚ ᱢᱮᱱ ᱠᱮᱜᱼᱟ, ᱱᱚᱣᱟ ᱠᱚᱫᱚ ᱟᱵᱚᱣᱟᱜ ᱡᱤᱱᱤᱥ ᱵᱟᱝ ᱠᱟᱱᱟ᱾ ᱱᱩᱠᱤᱱ ᱵᱟᱵᱟ ᱦᱟᱲᱟᱢ ᱛᱟᱹᱠᱤᱱ ᱢᱮᱱᱟᱜ ᱠᱤᱱᱟ, ᱢᱟᱥᱮ ᱠᱩᱞᱤ ᱠᱤᱱ ᱢᱟᱵᱚ ᱡᱮ ᱟᱯᱮ ᱨᱟᱹᱠᱷᱤ ᱯᱮ ᱛᱚᱞ ᱞᱮᱜᱼᱟ ᱥᱮ ᱡᱟᱦᱟᱱᱟᱜ ᱯᱮ ᱠᱚᱨᱟᱣ ᱞᱮᱜᱼᱟ? ᱟᱹᱠᱤᱱᱟᱜ ᱯᱟᱞᱮᱫ ᱮ ᱞᱟᱹᱭᱟ ᱡᱮ ᱵᱟᱝ, ᱟᱞᱮ ᱫᱚ ᱨᱟᱹᱠᱷᱤ ᱠᱚᱦᱚᱸ ᱵᱟᱞᱮ ᱧᱮᱞ ᱟᱠᱟᱱ ᱛᱟᱦᱮᱸᱫ, ᱱᱚᱣᱟ ᱠᱚᱦᱚᱸ ᱵᱟᱞᱮ ᱧᱮᱞ ᱟᱠᱟᱱ ᱛᱟᱦᱮᱸᱫ᱾ ᱡᱟᱦᱟᱸ ᱫᱩᱨᱜᱟᱹ ᱯᱩᱡᱟᱹ ᱠᱟᱛᱷᱟ ᱵᱚᱱ ᱢᱮᱱᱮᱫᱼᱟ, ᱥᱮ ᱡᱟᱦᱟᱸ ᱫᱟᱸᱥᱟᱭ ᱠᱟᱛᱷᱟ ᱵᱚᱱ ᱨᱟᱠᱟᱵᱟ, ᱡᱮ ᱥᱚᱦᱨᱟᱭ ᱠᱟᱹᱞᱤ ᱯᱩᱡᱟᱹ ᱠᱟᱛᱷᱟ ᱵᱚᱱ ᱢᱮᱱᱮᱫᱼᱟ, ᱥᱮ ᱥᱚᱦᱨᱟᱭ ᱨᱮ ᱟᱵᱚ ᱠᱩᱱᱟᱹᱢᱤ ᱨᱮ ᱠᱷᱩᱱᱴᱟᱹᱣ ᱠᱟᱛᱷᱟ ᱵᱚᱱ ᱢᱮᱱᱮᱫᱼᱟ, ᱱᱚᱣᱟ ᱠᱚᱫᱚ ᱟᱞᱮᱭᱟᱜ ᱧᱮᱞ ᱛᱤᱭᱳᱜ ᱛᱮ ᱡᱟᱦᱟᱸ, ᱱᱚᱣᱟ ᱠᱚᱫᱚ ᱫᱤᱠᱩ ᱥᱟᱢᱟᱝ ᱨᱮ ᱵᱟᱝ ᱛᱟᱦᱮᱸ ᱠᱟᱱᱟ᱾ ᱟᱯᱮ ᱠᱚ ᱚᱢᱚᱞ ᱨᱮ ᱵᱤᱥᱥᱚᱠᱚᱨᱢᱟ ᱵᱚᱸᱜᱟᱭᱮᱫ ᱛᱟᱦᱮᱸᱫ ᱠᱚ? ᱵᱟᱝ᱾ ᱜᱚᱬᱮᱥ ᱠᱚ? ᱵᱟᱞᱮ ᱵᱚᱸᱜᱟᱭᱟ, ᱱᱤᱛ ᱦᱚᱸ ᱵᱟᱞᱮ ᱵᱚᱸᱜᱟᱭᱮᱫ ᱜᱮᱭᱟ, ᱟᱞᱮ ᱵᱟᱞᱮ ᱵᱚᱸᱜᱟᱭᱟ᱾ ᱚᱱᱠᱟᱱᱟᱜ ᱫᱚ ᱵᱟᱹᱱᱩᱜᱼᱟ᱾ ᱮᱠᱟᱞ, ᱠᱟᱛᱷᱟ ᱦᱩᱭᱩᱜ ᱠᱟᱱᱟ, ᱟᱞᱮ ᱥᱟᱱᱛᱟᱲ ᱥᱚᱢᱟᱡᱽ ᱨᱮ ᱡᱳᱨ ᱢᱮᱱᱟᱜᱼᱟ ᱯᱚᱨᱚᱢᱯᱚᱨᱟ᱾ ᱡᱟᱦᱟᱸ ᱠᱚ ᱢᱮᱱᱟ ᱪᱟᱪᱟᱨᱦᱮᱫ ᱥᱮ ᱵᱟᱝ ᱥᱤᱨᱡᱚᱱᱤᱭᱟᱹ ᱵᱚᱸᱜᱟ᱾ ᱟᱞᱮ ᱫᱚᱞᱮ ᱵᱟᱲᱟᱭᱟ ᱥᱟᱱᱛᱟᱲ ᱫᱚ ᱱᱚᱣᱟ ᱠᱚ ᱵᱚᱸᱜᱟᱭᱟ, ᱟᱫᱽᱣᱟ ᱪᱟᱣᱞᱮ ᱦᱚᱞᱚᱝ ᱢᱤᱫ ᱵᱟᱨ ᱠᱟᱛᱮ ᱵᱚᱱ ᱦᱩᱲᱩᱝᱟ, ᱚᱱᱟ ᱵᱚᱱ ᱠᱷᱚᱸᱰᱟ, ᱚᱱᱟᱨᱮ ᱫᱟᱜ ᱵᱚᱱ ᱟᱹᱛᱩ᱾ ᱮᱠᱟᱞ᱾ ᱤᱭᱟᱹ ᱠᱚ ᱜᱚᱜᱮᱜᱼᱟ, ᱱᱚᱜᱼᱚᱭ ᱵᱷᱚᱞᱮᱵᱚᱱ᱾ ᱵᱷᱚᱞᱮᱵᱚᱱ᱾ ᱱᱚᱣᱟ ᱫᱚ ᱪᱷᱟᱹᱛᱤᱠ ᱠᱷᱩᱫ ᱠᱚ ᱢᱮᱢᱮᱱ ᱠᱟᱱᱟ᱾ ᱢᱤᱫᱴᱤᱡ ᱢᱟᱛᱚ ᱟᱞᱮ ᱥᱴᱟᱯ ᱮ ᱢᱮᱱᱮᱜᱼᱟ, "ᱥᱟᱨ, ᱮᱭᱜᱩᱲᱟ ᱢᱟᱱᱮ ᱠᱤᱪᱷᱤ ᱛᱷᱤᱞᱟᱱᱤ, ᱮᱭᱜᱩᱲᱟ ᱢᱟᱰᱩᱣᱟᱨᱤ ᱢᱟᱱᱮ ᱟᱱᱞᱮ", ᱵᱩᱡᱷᱟᱹᱣ, ᱩᱱᱠᱩ ᱠᱚ ᱟᱹᱜᱩ ᱠᱮᱜᱼᱟ᱾ ᱟᱨ ᱩᱱᱠᱩ ᱫᱚ ᱵᱤᱡᱽᱱᱮᱥ ᱞᱮᱠᱟᱛᱮ ᱠᱚ ᱟᱹᱜᱩ ᱠᱮᱜᱼᱟ᱾ ᱟᱨ ᱱᱤᱛᱚᱜ ᱫᱚ ᱱᱩᱠᱩ ᱫᱚ ᱯᱚᱨᱚᱢᱯᱚᱨᱟ ᱠᱚ ᱵᱮᱱᱟᱣ ᱠᱮᱜᱼᱟ᱾ ᱟᱨ ᱚᱱᱟ ᱯᱚᱨᱚᱢᱯᱚᱨᱟ ᱟᱵᱚ ᱴᱷᱮᱱ ᱦᱚᱸ ᱥᱮᱴᱮᱨ ᱮᱱᱟ᱾ ᱢᱮᱱᱠᱷᱟᱱ ᱫᱤᱠᱩ ᱦᱚᱸ ᱵᱟᱠᱚ ᱜᱚᱜ ᱟᱠᱟᱫᱼᱟ ᱱᱚᱣᱟ ᱫᱚ ᱥᱮᱫᱟᱭ᱾ ᱠᱷᱩᱫ ᱫᱤᱠᱩ ᱠᱚ ᱞᱟᱹᱞᱟᱹᱭ ᱠᱟᱱᱟ᱾ ᱢᱮᱱᱠᱷᱟᱱ ᱱᱤᱛᱚᱜ ᱚᱱᱟ ᱪᱮᱫ ᱪᱤᱠᱟᱹᱭᱮᱱᱟ? ᱟᱨ ᱩᱱᱠᱩ ᱢᱟᱠᱚ ᱜᱚᱜ ᱮᱫ ᱜᱮᱭᱟ, ᱡᱟᱦᱟᱸᱭᱟᱜ ᱟᱠᱚ ᱢᱟᱱᱟᱣ ᱠᱮᱜᱼᱟ ᱠᱚ ᱢᱚᱱᱫᱤᱨ ᱵᱟᱞᱟ, ᱚᱱᱟ ᱢᱟ ᱴᱷᱤᱠ ᱜᱮᱭᱟ᱾ ᱟᱵᱚᱨᱮᱱ ᱦᱚᱲ ᱜᱚᱜ ᱨᱮᱱᱟᱜ ᱫᱚ ᱚᱱᱟ ᱫᱚ ᱪᱮᱫ ᱢᱚᱛᱞᱚᱵ ᱫᱚ? ᱵᱩᱡᱷᱟᱹᱣ? ᱚᱱᱟ ᱢᱟ ᱦᱟᱯᱲᱟᱢ ᱠᱚᱦᱚᱸ, ᱵᱩᱲᱦᱤ ᱮᱨᱟ ᱠᱚᱦᱚᱸ, ᱵᱩᱲᱦᱤ ᱟᱭᱳ ᱠᱚᱦᱚᱸ ᱠᱩᱞᱤ ᱫᱚᱨᱠᱟᱨᱚᱜ ᱠᱟᱱᱟ ᱡᱮ ᱱᱚᱣᱟ ᱫᱚ ᱵᱟᱝ ᱠᱟᱱᱟ᱾ ᱵᱟᱝ ᱦᱟᱸᱜ, ᱮᱠᱫᱚᱢ ᱱᱚᱣᱟᱢ ᱜᱚᱜ ᱞᱮᱠᱷᱟᱱ ᱱᱚᱝᱠᱟᱜᱼᱟ᱾ ᱟᱨᱮ ᱵᱷᱟᱹᱭ, ᱚᱱᱠᱟᱱ ᱠᱟᱛᱷᱟ ᱵᱟᱝ ᱠᱟᱱᱟ᱾ ᱚᱱᱟᱛᱮ ᱠᱤᱪᱷᱩ ᱡᱤᱱᱤᱥ ᱫᱚ ᱱᱤᱡᱮ ᱛᱮᱦᱚᱸ ᱩᱭᱦᱟᱹᱨ ᱫᱚᱨᱠᱟᱨ, ᱡᱩᱫᱤ ᱵᱟᱲᱟᱭ ᱫᱚᱨᱠᱟᱨ, ᱟᱨ ᱟᱵᱚ ᱚᱱᱛᱮ ᱞᱟᱦᱟᱜ ᱫᱚᱨᱠᱟᱨ᱾ ᱮᱠᱟᱞ, ᱡᱟᱦᱟᱸ ᱞᱮᱠᱟ ᱱᱚᱣᱟ ᱡᱟᱹᱛᱤ ᱡᱩᱫᱤ ᱞᱟᱦᱟᱜᱼᱟ, ᱢᱮᱱᱠᱷᱟᱱ ᱫᱚ ᱥᱤᱠᱷᱱᱟᱹᱛ ᱞᱟᱹᱠᱛᱤ ᱠᱟᱱᱟ᱾ ᱟᱨ ᱱᱤᱛᱚᱜ ᱡᱟᱦᱟᱸ ᱛᱤᱱᱟᱹᱜ ᱜᱮ ᱢᱮᱱᱟᱜ ᱠᱚᱣᱟ ᱪᱟᱹᱠᱨᱤ ᱡᱤᱵᱤ ᱠᱚ, ᱱᱩᱠᱩ ᱡᱩᱫᱤ ᱠᱚ ᱩᱭᱦᱟᱹᱨᱟ, ᱢᱮᱱᱠᱷᱟᱱ ᱫᱚ ᱟᱠᱚ ᱡᱟᱦᱟᱸ ᱠᱚ ᱪᱟᱹᱞᱩ ᱟᱠᱟᱫ, ᱠᱚᱱᱵᱷᱮᱱᱴ ᱠᱚ ᱪᱟᱹᱞᱩ ᱟᱠᱟᱫ, ᱚᱱᱟ ᱠᱚ ᱥᱟᱶᱛᱮ ᱡᱟᱦᱟᱸ ᱥᱤᱥᱩ ᱢᱚᱱᱫᱤᱨ ᱠᱚ ᱪᱟᱹᱞᱩ ᱟᱠᱟᱫ, ᱚᱱᱠᱟ ᱜᱮ ᱟᱵᱚ ᱦᱚᱸ ᱵᱮᱨᱮᱫ ᱫᱚᱨᱠᱟᱨ ᱠᱟᱱᱟ᱾ ᱡᱟᱦᱟᱸ ᱠᱚᱞᱮᱡᱽ ᱠᱚ ᱱᱤᱛᱚᱜ ᱧᱮᱞᱚᱜ ᱠᱟᱱᱟ ᱟᱹᱰᱤ ᱟᱭᱢᱟ ᱜᱟᱱ, ᱢᱮᱱᱠᱷᱟᱱ ᱯᱨᱟᱭᱵᱷᱮᱴ ᱠᱚᱞᱮᱡᱽ, ᱢᱮᱱᱠᱷᱟᱱ ᱚᱱᱟ ᱠᱚᱞᱮᱡᱽ ᱠᱚᱦᱚᱸ ᱟᱵᱚ ᱵᱮᱨᱮᱫ ᱫᱚᱨᱠᱟᱨ ᱠᱟᱱᱟ ᱱᱤᱛᱚᱜ᱾ ᱢᱮᱱᱠᱷᱟᱱ ᱱᱤᱛᱚᱜ ᱱᱚᱣᱟ ᱩᱭᱦᱟᱹᱨ ᱵᱟᱝ ᱦᱤᱡᱩᱜ ᱠᱟᱱᱟ᱾ ᱟᱨ ᱡᱮᱛᱮ ᱠᱷᱮᱛᱨᱮ ᱵᱚᱱ ᱧᱮᱞᱟ, ᱢᱮᱱᱠᱷᱟᱱ ᱫᱚ ᱟᱹᱰᱤ ᱟᱭᱢᱟ ᱜᱟᱱ ᱯᱨᱟᱭᱵᱷᱮᱴ ᱦᱟᱥᱯᱟᱛᱟᱞ ᱢᱮᱱᱟᱜᱼᱟ, ᱢᱮᱱᱠᱷᱟᱱ ᱥᱟᱱᱛᱟᱲᱟᱜ ᱫᱚ ᱚᱠᱟᱨᱮ ᱢᱤᱫᱴᱤᱡ ᱵᱟᱹᱱᱩᱜᱼᱟ᱾ ᱢᱮᱱᱠᱷᱟᱱ ᱱᱚᱣᱟ ᱠᱚᱦᱚᱸ ᱞᱟᱹᱠᱛᱤ ᱠᱟᱱᱟ᱾ ᱢᱮᱱᱠᱷᱟᱱ ᱱᱚᱣᱟ ᱠᱚ ᱩᱭᱦᱟᱹᱨ ᱵᱷᱟᱵᱽᱱᱟ ᱱᱤᱦᱟᱹᱛ ᱟᱹᱜᱩ ᱞᱟᱹᱠᱛᱤ ᱠᱟᱱᱟ᱾ ᱟᱨ ᱱᱚᱝᱠᱟ ᱜᱮ ᱟᱹᱰᱤ ᱟᱭᱢᱟ ᱜᱟᱱ ᱠᱟᱛᱷᱟ ᱰᱚᱠᱴᱚᱨ ᱡᱚᱛᱤᱱᱫᱨᱚ ᱵᱮᱥᱨᱟ ᱜᱚᱢᱠᱮ ᱛᱮᱦᱮᱧ ᱠᱤᱱ ᱞᱟᱹᱭ ᱠᱮᱜᱼᱟ᱾ ᱟᱨ ᱚᱱᱟ ᱠᱚ ᱡᱟᱛᱮ ᱟᱸᱡᱚᱢ ᱯᱮ ᱟᱨ ᱱᱚᱣᱟ ᱡᱟᱦᱟᱸ ᱵᱷᱤᱰᱤᱭᱳ ᱠᱟᱱᱟ ᱥᱮᱭᱟᱨ ᱯᱮ᱾ ᱢᱟ ᱛᱚᱵᱮ ᱠᱮᱢᱮᱨᱟᱢᱮᱱ ᱠᱨᱤᱥᱱᱟ ᱥᱟᱶ ᱤᱧ ᱥᱩᱵᱨᱚᱛ, ᱡᱚᱦᱟᱨ᱾